Hello, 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 hello. Hello. ᱟᱯᱮᱭᱟᱜ ᱚᱠᱛᱚ ᱫᱚ ᱥᱟᱵ ᱮᱱᱟ᱾ ᱡᱚᱦᱟᱨ ᱦᱤᱨᱞᱟᱹ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱥᱚᱨᱚᱜᱽ ᱢᱚᱧᱪᱚ ᱯᱟᱛᱟᱞ ᱯᱩᱨᱤ ᱨᱮᱱ ᱫᱮᱵᱽᱜᱩᱱ ᱫᱮᱵᱟᱜᱩᱱ ᱵᱚᱸᱜᱟ ᱵᱩᱨᱩ ᱠᱚ, ᱚᱱᱟ ᱥᱟᱶᱛᱮ ᱵᱤᱨ ᱵᱟᱱᱴᱟ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱚ ᱵᱟᱵᱟ ᱛᱤᱞᱠᱟᱹ, ᱥᱟᱱᱟᱢ ᱠᱚᱣᱟᱜ ᱯᱟᱸᱡᱟ ᱯᱚᱨᱟᱭᱱᱤ ᱨᱮ ᱪᱟᱞ ᱠᱮᱜᱼᱟᱭ ᱡᱟᱛᱨᱟ ᱨᱩᱥᱤᱠᱟ ᱢᱚᱦᱚᱞ ᱯᱚᱨᱟᱱᱯᱩᱨ ᱯᱟᱦᱴᱟ ᱠᱷᱚᱱᱟᱜ ᱟᱡᱟᱜ ᱦᱩᱞᱜᱟᱹᱨᱤᱭᱟᱹ ᱦᱚᱴᱚᱜ ᱰᱚᱵᱚᱜ ᱞᱟᱥᱟᱲᱦᱮᱫ ᱜᱚᱰ ᱡᱚᱦᱟᱨ᱾ ᱚᱱᱟ ᱥᱟᱶᱛᱮ ᱥᱮᱴᱮᱨ ᱟᱠᱟᱱ ᱥᱟᱱᱟᱢ ᱧᱮᱧᱮᱞ ᱯᱮᱲᱟ ᱦᱚᱲ ᱠᱚ, ᱵᱟᱰᱟᱭ ᱦᱚᱪᱚᱭᱮᱫ ᱯᱮᱭᱟᱞᱮ ᱟᱞᱮᱭᱟᱜ ᱦᱚᱴᱚᱜ ᱰᱚᱵᱚᱜ ᱞᱟᱥᱟᱲᱦᱮᱫ ᱜᱚᱰ ᱡᱚᱦᱟᱨ᱾ ᱥᱟᱶᱛᱮ ᱦᱩᱰᱤᱧ ᱦᱩᱰᱤᱧ ᱵᱟᱞᱮ ᱢᱟᱹᱭ ᱵᱟᱹᱵᱩ ᱛᱟᱠᱚᱣᱟᱜ ᱵᱟᱞᱮ ᱛᱷᱚᱛᱱᱟ ᱨᱮᱫᱚ ᱛᱟᱦᱮᱸᱭᱮᱱᱟ ᱟᱞᱮ ᱯᱟᱦᱴᱟ ᱠᱷᱚᱱᱟᱜ ᱩᱨᱜᱩᱢ ᱪᱚᱜ ᱥᱚᱦᱟᱜ ᱫᱩᱞᱟᱹᱲ᱾ ᱢᱟ ᱮᱱᱠᱷᱟᱱ ᱮᱛᱚᱦᱚᱵ ᱠᱮᱜᱼᱟ ᱞᱮ ᱛᱮᱦᱮᱧᱟᱜ ᱱᱚᱣᱟ ᱦᱩᱰᱤᱧ ᱢᱮᱞᱟᱝᱠᱤ ᱪᱮᱛᱟᱱ ᱨᱮ ᱦᱩᱰᱤᱧ ᱜᱟᱭᱟᱱ ᱥᱩᱵᱩᱫᱤᱭᱟᱹ ᱚᱱᱚᱞᱤᱭᱟᱹ ᱡᱤ ᱮᱱ ᱨᱟᱯᱟᱡᱽ ᱜᱚᱢᱠᱮ ᱚᱞᱟᱜ ᱵᱳᱭᱫᱚᱱᱟᱛᱷ ᱢᱩᱨᱢᱩᱣᱟᱜ ᱫᱤᱥᱟᱹ ᱩᱫᱩᱜ ᱥᱟᱡᱟᱣ ᱥᱟᱯᱲᱟᱣ ᱛᱮ ᱢᱤᱫ ᱦᱩᱰᱤᱧ ᱜᱟᱭᱟᱱ ᱚᱨᱥᱚᱝ, ᱚᱨᱥᱚᱝ, ᱚᱨᱥᱚᱝ᱾ ᱵᱟᱵᱟ, ᱱᱚᱣᱟ ᱨᱟᱱ ᱡᱚᱢ ᱜᱚᱫ ᱠᱟᱜ ᱢᱮ᱾ ᱥᱟᱹᱨᱤ ᱜᱮ ᱵᱟᱦᱚᱭᱚ, ᱟᱹᱵᱤᱱ ᱫᱚ ᱟᱹᱞᱤᱧ ᱨᱮᱱ ᱠᱤᱢᱤᱱᱤᱡ ᱥᱩᱢᱩᱝ ᱫᱚ ᱵᱟᱝᱟ᱾ ᱟᱨᱮ ᱟᱹᱵᱤᱱ ᱫᱚ ᱟᱹᱞᱤᱧ ᱨᱮᱱ ᱦᱚᱯᱚᱱ ᱮᱨᱟᱭ ᱥᱚᱢᱟᱱ᱾ ᱵᱟᱵᱟ᱾ ᱟᱨᱮ ᱚᱱᱟ ᱨᱮᱜᱮ ᱥᱮ ᱧᱮᱞ ᱵᱤᱱ, ᱟᱨᱮ ᱩᱱᱟᱹᱜ ᱢᱟᱨᱟᱝ ᱟᱡᱟᱨ ᱨᱮ ᱯᱟᱲᱟᱣ ᱠᱟᱛᱮ ᱨᱮᱦᱚᱸ ᱛᱮᱦᱮᱧ ᱟᱵᱤᱱᱟᱜ ᱥᱮᱵᱟ ᱡᱚᱛᱚᱱ ᱟᱨ ᱫᱟᱭᱟ ᱫᱩᱞᱟᱹᱲ ᱛᱮ ᱛᱮᱦᱮᱧ ᱟᱹᱞᱤᱧ ᱡᱚᱛᱚ ᱞᱤᱧ ᱦᱤᱲᱤᱧ ᱥᱟᱹᱨᱤ ᱟᱠᱟᱫ᱾ ᱟᱵᱮᱱ ᱡᱮ ᱦᱤᱞᱳᱜ ᱠᱷᱚᱱᱟᱜ ᱱᱚᱣᱟ ᱚᱲᱟᱜ ᱨᱮ ᱵᱟᱹᱦᱩ ᱠᱤᱢᱤᱱ ᱨᱩᱯ ᱛᱮᱵᱮᱱ ᱵᱚᱞᱚ ᱦᱮᱡ ᱮᱱᱟ, ᱤᱱᱟᱹ ᱦᱤᱞᱳᱜ ᱠᱷᱚᱱ ᱟᱹᱞᱤᱧ ᱱᱚᱣᱟ ᱡᱤᱣᱤ ᱨᱮ ᱟᱹᱰᱤ ᱥᱩᱠ ᱥᱟᱱᱛᱤ ᱞᱤᱧ ᱧᱟᱢ ᱠᱟᱭᱟ᱾ ᱵᱟᱝᱟ ᱵᱟᱵᱟ, ᱚᱱᱠᱟ ᱠᱟᱛᱷᱟ ᱫᱚ ᱵᱟᱝ ᱠᱟᱱᱟ᱾ ᱦᱩᱰᱤᱧ ᱦᱩᱰᱤᱧ ᱛᱟᱦᱮᱸ ᱨᱮ ᱭᱳ ᱵᱟᱵᱟ ᱛᱮᱞᱤᱧ ᱴᱩᱣᱟᱹᱨ ᱟᱠᱟᱱᱟ᱾ ᱭᱳ ᱵᱟᱵᱟ ᱥᱟᱶ ᱫᱩᱞᱟᱹᱲ ᱢᱤᱫ ᱫᱤᱱ ᱦᱚᱸ ᱵᱟᱹᱞᱤᱧ ᱧᱟᱢ ᱟᱠᱟᱫᱼᱟ᱾ ᱟᱨ ᱟᱵᱮᱱ ᱞᱮᱠᱟᱱ ᱦᱚᱧᱦᱟᱨ ᱵᱟᱵᱟ ᱧᱟᱢ ᱠᱟᱛᱮ ᱵᱟᱵᱟ ᱥᱮᱵᱟ ᱡᱚᱛᱚᱱ ᱨᱮᱱᱟᱜ ᱫᱟᱣ ᱞᱤᱧ ᱧᱟᱢ ᱟᱠᱟᱫᱼᱟ᱾ ᱚᱱᱟ ᱫᱚ ᱪᱤᱠᱟᱹ ᱛᱮᱞᱤᱧ ᱚᱱᱦᱮᱲᱟ ᱠᱮᱭᱟ ᱵᱟᱵᱟ? ᱵᱟᱵᱟ, ᱟᱵᱮᱱ ᱫᱚ ᱟᱹᱞᱤᱧ ᱨᱮᱱ ᱦᱚᱧᱦᱟᱨ ᱵᱟᱵᱟ ᱠᱟᱱ ᱨᱮᱦᱚᱸ ᱵᱮᱱ, ᱱᱤᱡᱮᱨ ᱡᱟᱱᱟᱢ ᱵᱟᱵᱟ ᱞᱮᱠᱟᱞᱤᱧ ᱢᱚᱱᱮ ᱵᱮᱱᱟ᱾ ᱭᱟ, ᱮᱱᱠᱷᱟᱱ ᱟᱹᱵᱤᱱ ᱜᱮ ᱢᱟᱥᱮ ᱞᱟᱹᱭ ᱵᱤᱱ, ᱟᱨᱮ ᱱᱚᱣᱟ ᱥᱟᱱᱛᱟᱲ ᱥᱟᱶᱛᱟ ᱨᱮ ᱛᱤᱱᱟᱹᱜ ᱦᱚᱲ ᱟᱵᱮᱱ ᱞᱮᱠᱟ ᱠᱚ ᱵᱩᱡᱷᱟᱹᱣᱟ? ᱟᱨᱮ ᱱᱚᱣᱟ ᱥᱟᱱᱛᱟᱲ ᱥᱟᱶᱛᱟ ᱨᱮ ᱥᱟᱱᱟᱢ ᱵᱟᱹᱦᱩ ᱠᱤᱢᱤᱱ ᱠᱚ ᱡᱩᱫᱤ ᱟᱵᱮᱱ ᱞᱮᱠᱟ ᱠᱚ ᱵᱩᱡᱷᱟᱹᱣ ᱠᱮᱭᱟ, ᱮᱱᱠᱷᱟᱱ ᱱᱚᱣᱟ ᱥᱟᱱᱛᱟᱲ ᱥᱟᱶᱛᱟ ᱨᱮ ᱚᱠᱚᱭ ᱟᱭᱳ ᱵᱟᱵᱟ ᱜᱮ ᱦᱩᱨᱩᱢ ᱤᱫᱤ ᱜᱮ ᱡᱤᱣᱤ ᱫᱚ ᱵᱟᱝ ᱞᱚ ᱠᱚ ᱛᱟᱠᱚᱣᱟ, ᱵᱟᱝ ᱞᱚ ᱠᱚ ᱛᱟᱠᱚᱣᱟ᱾ ᱵᱟᱵᱟ, ᱚᱠᱚᱭ ᱚᱠᱟ ᱞᱮᱠᱟ ᱠᱚ ᱩᱭᱦᱟᱹᱨᱟ, ᱚᱱᱟ ᱫᱚ ᱚᱦᱚᱞᱤᱧ ᱞᱟᱹᱭ ᱠᱮᱭᱟ᱾ ᱛᱚᱵᱮ ᱟᱹᱞᱤᱧᱟᱜ ᱩᱭᱦᱟᱹᱨ ᱛᱮᱫᱚ ᱭᱳ ᱵᱟᱵᱟ ᱫᱚ ᱵᱚᱸᱜᱟ ᱵᱟᱨᱟᱵᱟᱨᱤ ᱦᱚᱲ ᱠᱟᱱᱟ ᱠᱚ᱾ ᱟᱨ ᱩᱱᱠᱩ ᱭᱳ ᱵᱟᱵᱟ ᱥᱮᱵᱟ ᱡᱚᱛᱚᱱ ᱢᱟᱱᱮ ᱵᱚᱸᱜᱟ ᱵᱩᱨᱩ ᱫᱮᱵᱟ ᱥᱮᱵᱟ᱾ ᱦᱳᱭ ᱫᱚ, ᱚᱱᱟ ᱛᱮᱜᱮ ᱟᱹᱞᱤᱧ ᱫᱚ ᱱᱤᱭᱟᱹ ᱜᱮᱞᱤᱧ ᱢᱮᱱᱟ, ᱟᱨᱮ ᱱᱚᱣᱟ ᱥᱟᱱᱛᱟᱲ ᱥᱟᱶᱛᱟ ᱨᱮ ᱥᱟᱱᱟᱢ ᱵᱟᱹᱦᱩ ᱠᱤᱢᱤᱱ ᱠᱚ ᱫᱤᱥ ᱦᱩᱫᱤᱥ ᱡᱮᱢᱚᱱ ᱟᱵᱮᱱ ᱞᱮᱠᱟ ᱠᱚ ᱦᱚᱭ ᱥᱟᱹᱨᱤ ᱠᱚ ᱛᱟᱠᱚ ᱢᱟ᱾ ᱵᱟᱵᱟ᱾ ᱦᱩᱭᱩᱜᱼᱟ ᱢᱟᱱᱮ ᱪᱮᱫ ᱠᱷᱚᱱ ᱪᱮᱫ ᱦᱚᱸ ᱵᱟᱝ ᱦᱩᱭᱩᱜᱼᱟ᱾ ᱮ ᱜᱚ, ᱛᱮᱦᱮᱧ ᱟᱢ ᱫᱚ ᱟᱹᱰᱤ ᱡᱳᱨ ᱠᱟᱛᱮᱢ ᱦᱮᱡ ᱟᱠᱟᱱᱟ᱾ ᱧᱩ ᱟᱠᱟᱧ, ᱵᱮᱥ ᱟᱠᱟᱧ, ᱚᱱᱟ ᱛᱮᱫᱚ ᱚᱠᱟᱨᱮ ᱟᱢᱟᱜ ᱪᱮᱫ ᱪᱤᱠᱟᱹᱭᱮᱱᱟ? ᱮ ᱜᱚ, ᱚᱱᱠᱟ ᱠᱟᱛᱷᱟ ᱫᱚ ᱪᱮᱫᱟᱜ ᱮᱢ ᱢᱮᱱᱮᱫ? ᱪᱮᱫᱟᱜ ᱵᱟᱹᱧ ᱢᱮᱱᱟ? ᱵᱟᱝᱟ, ᱵᱟᱝᱟ, ᱵᱟᱹᱧ ᱢᱮᱱᱟ ᱪᱮᱫᱟᱜ? ᱤᱧᱤᱧ ᱧᱩ ᱟᱠᱟᱫᱟ, ᱤᱧᱤᱧ ᱵᱩᱞ ᱟᱠᱟᱱᱟ, ᱚᱱᱟ ᱛᱮᱫᱚ ᱚᱠᱟᱨᱮ ᱟᱢ ᱵᱟᱵᱟ ᱪᱮᱫ ᱪᱤᱠᱟᱹᱜ ᱠᱟᱱ ᱛᱟᱭᱟ? ᱮ ᱜᱚ! ᱥᱮ ᱪᱮᱫ ᱪᱟᱞᱟᱜ ᱠᱟᱱ ᱛᱟᱭᱟ? ᱮ ᱵᱟᱵᱟ, ᱠᱟᱛᱷᱟ ᱫᱚ ᱪᱮᱫᱟᱜ ᱮᱢ ᱠᱷᱚᱴᱟᱣᱤᱧ ᱠᱟᱱᱟ? ᱪᱮᱫᱟᱜ ᱵᱟᱹᱧ ᱠᱷᱚᱴᱟᱣᱟᱢᱟ? ᱵᱟᱝᱟ, ᱵᱟᱝᱟ, ᱵᱟᱹᱧ ᱠᱷᱚᱴᱟᱣᱟᱢᱟ ᱪᱮᱫᱟᱜ? ᱱᱮᱛᱟᱨ ᱱᱟᱣᱟ ᱵᱟᱯᱞᱟ ᱨᱮ ᱡᱚᱛᱚ ᱦᱚᱲ ᱜᱮ ᱟᱞᱢᱟᱨᱤ, ᱯᱟᱞᱚᱝᱠᱚ, ᱴᱤᱵᱷᱤ, ᱯᱷᱨᱤᱡᱽ ᱠᱚ ᱮᱢᱟ ᱠᱚ ᱠᱟᱱᱟ᱾ ᱟᱨ ᱟᱯᱮ ᱫᱚ ᱢᱤᱫᱴᱟᱝ ᱠᱷᱟᱱ ᱢᱤᱫᱴᱟᱝ ᱡᱤᱱᱤᱥ ᱦᱚᱸ ᱵᱟᱝ ᱠᱩᱞᱟᱹᱣ ᱞᱮᱱ ᱛᱟᱯᱮᱭᱟ᱾ ᱮ ᱜᱚ, ᱟᱞᱮ ᱫᱚ ᱨᱮᱸᱜᱮᱡ ᱦᱚᱲ᱾ ᱦᱩᱰᱤᱧ ᱨᱮ ᱛᱟᱦᱮᱱ ᱨᱮ ᱭᱳ ᱵᱟᱵᱟ ᱛᱮᱞᱤᱧ ᱴᱩᱣᱟᱹᱨ ᱟᱠᱟᱱᱟ᱾ ᱛᱤᱱᱟᱹᱜ ᱟᱱᱟᱴ ᱚᱵᱷᱟᱵ ᱮᱴᱠᱮᱴᱚᱬᱮ ᱛᱟᱞᱟᱛᱮ ᱟᱹᱞᱤᱧ ᱵᱚᱭᱦᱟ ᱢᱤᱥᱨᱟ ᱞᱤᱧ ᱦᱟᱨᱟ ᱟᱠᱟᱱᱟ᱾ ᱫᱟᱫᱟ ᱟᱹᱰᱤ ᱠᱚᱥᱴᱚ ᱠᱟᱛᱮ ᱚᱞᱚᱜ ᱯᱟᱲᱦᱟᱜ ᱥᱮᱬᱟ ᱠᱟᱛᱮ ᱵᱟᱯᱞᱟ ᱟᱠᱟᱫᱤᱧᱟ᱾ ᱟᱨ ᱚᱱᱟ ᱠᱚ ᱡᱤᱱᱤᱥ ᱯᱟᱛᱤ ᱫᱚ ᱠᱩᱞᱟᱹᱣᱟᱭ ᱚᱠᱟ ᱠᱷᱚᱱᱟᱜ? ᱵᱟᱭ ᱠᱩᱞᱟᱹᱣᱟ ᱢᱟᱱᱮ? ᱟᱢ ᱫᱟᱫᱟ ᱢᱮᱛᱟᱦᱟᱭ ᱢᱮ, ᱛᱤᱱᱟᱹᱜ ᱞᱚᱜᱚᱱᱮ ᱫᱟᱲᱮᱭᱟᱜ ᱠᱟᱱᱟ, ᱚᱱᱟ ᱡᱤᱱᱤᱥ ᱯᱟᱛᱤ ᱠᱚᱭ ᱟᱹᱜᱩ ᱦᱚᱴᱚ ᱠᱟᱢᱟ᱾ ᱟᱨ ᱡᱩᱫᱤ ᱵᱟᱭ ᱟᱹᱜᱩ ᱦᱚᱴᱚ ᱠᱟᱜᱼᱟ, ᱮᱱᱠᱷᱟᱱ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ ᱢᱟᱱᱮ? ᱟᱹᱜᱩ ᱦᱩᱭᱩᱜ ᱛᱟᱭᱟ᱾ ᱢᱮᱛᱟᱭ ᱢᱮ, ᱟᱢ ᱫᱟᱫᱟ ᱢᱮᱛᱟᱭ ᱢᱮ, ᱛᱤᱱᱟᱹᱜ ᱞᱚᱜᱚᱱᱮ ᱫᱟᱲᱮᱭᱟᱜ ᱠᱟᱱᱟ, ᱚᱱᱟ ᱠᱚ ᱡᱤᱱᱤᱥ ᱯᱟᱛᱤ ᱟᱹᱜᱩ ᱦᱚᱴᱚ ᱠᱟᱢᱟ᱾ ᱤᱧ ᱟᱢ ᱴᱷᱮᱱᱤᱧ ᱱᱮᱦᱚᱨᱚᱜ ᱠᱟᱱᱟ, ᱫᱟᱫᱟ ᱫᱚ ᱚᱱᱟ ᱠᱚ ᱠᱟᱛᱷᱟ ᱫᱚ ᱚᱦᱚᱜᱮᱧ ᱢᱮᱱ ᱠᱮᱭᱟ᱾ ᱤᱧ ᱟᱢᱟᱜ ᱡᱟᱸᱜᱟ ᱨᱤᱧ ᱥᱟᱵᱚᱜ ᱠᱟᱱᱟ᱾ ᱤᱧᱟᱹᱜ ᱡᱟᱸᱜᱟ ᱨᱮᱢ ᱥᱟᱵ ᱞᱮᱱᱠᱷᱟᱱ ᱪᱮᱫ ᱯᱟᱣᱟᱨ ᱮᱢ ᱧᱟᱢ ᱠᱮᱭᱟ ᱥᱮ ᱪᱮᱫ? ᱢᱮᱛᱟᱢ ᱠᱟᱹᱱᱟᱹᱧ, ᱟᱢ ᱫᱟᱫᱟ ᱢᱮᱛᱟᱭ ᱢᱮ, ᱚᱱᱟ ᱠᱚ ᱡᱤᱱᱤᱥ ᱯᱟᱛᱤ ᱟᱹᱜᱩ ᱦᱚᱴᱚ ᱠᱟᱢᱟ᱾ ᱮ ᱜᱚ, ᱤᱧᱤᱧ ᱢᱮᱛᱟᱢ ᱠᱟᱱᱟ, ᱫᱟᱫᱟ ᱫᱚ ᱟᱢᱟᱜ ᱟᱥᱟ ᱠᱩᱠᱢᱩ ᱫᱚ ᱛᱤᱥ ᱠᱷᱟᱱ ᱛᱤᱥ ᱦᱚᱸ ᱵᱟᱭ ᱯᱩᱨᱟᱹᱣ ᱠᱮᱭᱟ, ᱛᱤᱥ ᱦᱚᱸ ᱵᱟᱝᱟ᱾ ᱵᱟᱭ ᱯᱩᱨᱟᱹᱣ ᱠᱮᱭᱟ ᱢᱟᱱᱮ? ᱛᱚᱵᱮ ᱟᱢ ᱫᱚ ᱢᱮᱛᱟ ᱟᱵᱮᱱ ᱠᱟᱹᱱᱟᱹᱧ, ᱤᱧ ᱫᱚ ᱪᱮᱫ ᱠᱷᱟᱱ ᱪᱮᱫ ᱦᱚᱸ ᱟᱞᱚᱵᱮᱱ ᱢᱮᱱ ᱵᱟᱲᱟᱧᱟ, ᱟᱨ ᱵᱟᱝᱠᱷᱟᱱ ᱱᱚᱝᱠᱟ ᱜᱮ ᱯᱟᱦᱟᱨ ᱵᱮᱱ ᱧᱟᱢᱟ, ᱯᱟᱦᱟᱨ᱾ ᱵᱩᱡᱷᱟᱹᱣ ᱠᱮᱭᱟ ᱵᱮᱱ? ᱵᱟᱵᱟ, ᱟᱹᱞᱤᱧ ᱞᱤᱧ ᱢᱮᱛᱟᱣᱟᱵᱤᱱ ᱠᱟᱱᱟ, ᱦᱚᱯᱚᱱ ᱢᱟᱹᱭ ᱫᱚ ᱪᱮᱫ ᱠᱷᱟᱱ ᱪᱮᱫ ᱟᱞᱚᱵᱤᱱ ᱢᱮᱛᱟᱭᱟ ᱵᱟᱵᱟ, ᱪᱮᱫ ᱟᱞᱚᱵᱤᱱ ᱢᱮᱛᱟᱭᱟ᱾ ᱵᱟᱝ ᱵᱚᱭᱦᱟ᱾ ᱟᱨᱮ ᱟᱹᱵᱤᱱ ᱜᱮ ᱢᱟᱥᱮ ᱞᱟᱹᱭ ᱵᱤᱱ, ᱟᱹᱞᱤᱧ ᱪᱤᱠᱟᱹ ᱠᱟᱛᱮ ᱞᱤᱧ ᱥᱟᱦᱟᱣ ᱫᱟᱲᱮ ᱠᱮᱭᱟ? ᱟᱨᱮ ᱟᱹᱞᱤᱧ ᱦᱚᱯᱚᱱ ᱟᱵᱮᱱ ᱪᱮᱛᱟᱱ ᱨᱮ ᱱᱚᱝᱠᱟ ᱵᱮᱵᱟᱹᱲᱤᱡ ᱱᱟᱦᱟᱪᱟᱨᱟᱭ, ᱟᱨ ᱟᱹᱞᱤᱧ ᱱᱚᱣᱟ ᱵᱟᱱᱟᱨ ᱢᱮᱫ ᱪᱮᱫ ᱧᱮᱞ ᱠᱟᱛᱮ ᱟᱹᱞᱤᱧ ᱪᱤᱠᱟᱹ ᱛᱮᱞᱤᱧ ᱛᱷᱤᱨ ᱛᱟᱦᱮᱸ ᱠᱚᱜᱼᱟ? ᱵᱟᱵᱟ᱾ ᱪᱤᱠᱟᱹ ᱛᱮ ᱟᱹᱞᱤᱧ ᱞᱤᱧ ᱥᱟᱦᱟᱣ ᱠᱮᱭᱟ? ᱚᱱᱟ ᱪᱤᱠᱟᱹ ᱞᱤᱧ ᱢᱮᱛᱟ ᱟᱵᱮᱱ ᱠᱟᱱᱟ ᱭᱳ᱾ ᱟᱨᱮ ᱟᱵᱮᱱ ᱫᱚ ᱛᱮᱦᱮᱧ ᱜᱮ, ᱟᱨᱮ ᱱᱤᱛᱚᱜ ᱜᱮ ᱩᱱᱠᱩ ᱢᱟᱹᱡᱷᱤ ᱯᱟᱨᱟᱱᱤᱠ ᱴᱷᱮᱱ ᱥᱮᱱᱚᱜ ᱵᱮᱱ᱾ ᱟᱨ ᱢᱟᱹᱡᱷᱤ ᱯᱟᱨᱟᱱᱤᱠ ᱴᱷᱮᱱ ᱥᱮᱱ ᱠᱟᱛᱮ ᱟᱹᱵᱤᱱᱟᱜ ᱱᱚᱣᱟ ᱱᱟᱦᱟᱪᱟᱨ ᱨᱮᱭᱟᱜ ᱠᱟᱛᱷᱟ ᱞᱟᱹᱭ ᱥᱚᱫᱚᱨ ᱟᱠᱚ᱾ ᱵᱟᱝᱟ ᱵᱟᱵᱟ, ᱟᱹᱞᱤᱧ ᱫᱚ ᱚᱱᱟ ᱫᱚᱞᱤᱧ ᱚᱦᱚ ᱠᱮᱭᱟ ᱵᱟᱵᱟ᱾ ᱵᱟᱵᱟ, ᱥᱟᱱᱟᱢ ᱮᱨᱮᱞ ᱦᱚᱯᱚᱱ ᱜᱮ ᱟᱠᱚᱨᱮᱱ ᱮᱨᱟ ᱥᱮ ᱛᱤᱨᱞᱟᱹ ᱥᱚᱥᱚᱱ ᱫᱚ ᱚᱦᱚ ᱠᱟᱱ ᱛᱟᱠᱚᱣᱟ᱾ ᱚᱱᱮ ᱪᱮᱠᱟ ᱦᱚᱯᱚᱱ ᱵᱤᱱ ᱛᱮᱦᱮᱧ ᱟᱹᱞᱤᱧ ᱪᱮᱛᱟᱱ ᱡᱟᱦᱟᱸ ᱛᱤᱱᱟᱹᱜ ᱜᱮ ᱱᱟᱦᱟᱪᱟᱨ ᱠᱮᱫ, ᱡᱚᱛᱚᱣᱟᱜ ᱥᱟᱦᱟᱣ ᱠᱟᱛᱮ ᱞᱤᱧ ᱛᱟᱦᱮᱱᱟ ᱵᱟᱵᱟ᱾ ᱵᱟᱝ ᱵᱚᱭᱦᱟ᱾ ᱦᱚᱸ ᱵᱟᱵᱟ᱾ ᱟᱨ ᱢᱟᱹᱡᱷᱤ ᱵᱟᱵᱟ ᱴᱷᱮᱱ ᱞᱟᱹᱞᱤᱥ ᱫᱚ ᱟᱹᱞᱤᱧ ᱫᱚ ᱵᱟᱝ ᱛᱟᱹᱞᱤᱧᱟ ᱵᱟᱵᱟ᱾ ᱵᱟᱝ ᱛᱟᱹᱞᱤᱧᱟ᱾ ᱡᱚᱛᱚ ᱞᱮᱠᱟ ᱱᱟᱦᱟᱪᱟᱨ ᱥᱟᱦᱟᱣ ᱠᱟᱛᱮ ᱞᱤᱧ ᱛᱟᱦᱮᱱᱟ᱾ ᱮᱱᱛᱮ ᱨᱮᱦᱚᱸ ᱩᱱᱤ ᱢᱟᱹᱡᱷᱤ ᱵᱟᱵᱟ ᱴᱷᱮᱱ ᱞᱟᱹᱞᱤᱥ ᱫᱚ ᱟᱹᱞᱤᱧ ᱫᱚ ᱵᱟᱝ ᱛᱟᱹᱞᱤᱧᱟ ᱵᱟᱵᱟ᱾ ᱵᱟᱝ ᱛᱟᱹᱞᱤᱧᱟ᱾ ᱟᱭᱟ! ᱟᱨᱮ ᱟᱹᱵᱤᱱ ᱜᱮ ᱥᱮ ᱵᱟᱵᱤᱱ ᱥᱮᱱ ᱫᱟᱲᱮᱭᱟᱜᱼᱟ? ᱢᱮᱱᱠᱷᱟᱱ ᱟᱹᱵᱤᱱ ᱜᱮ ᱢᱟᱥᱮ ᱞᱟᱹᱭ ᱵᱤᱱ, ᱟᱨᱮ ᱟᱹᱵᱤᱱᱟᱜ ᱱᱚᱣᱟ ᱱᱟᱦᱟᱪᱟᱨ ᱫᱚ ᱟᱞᱮ ᱫᱚ ᱪᱤᱠᱟᱹ ᱛᱮᱞᱮ ᱧᱮᱞ ᱥᱟᱦᱟᱣ ᱫᱟᱲᱮᱭᱟᱜᱼᱟ? ᱵᱟᱝᱟ ᱭᱳ, ᱟᱹᱞᱤᱧ ᱫᱚ ᱱᱚᱣᱟ ᱱᱟᱦᱟᱪᱟᱨ ᱫᱚ ᱢᱚᱴᱷᱮ ᱢᱚᱴᱷᱮ ᱵᱟᱹᱞᱤᱧ ᱧᱮᱞ ᱥᱟᱦᱟᱣ ᱠᱮᱭᱟ᱾ ᱟᱨᱮ ᱚᱱᱟ ᱪᱤᱠᱟᱹ ᱛᱮᱦᱮᱧ ᱟᱹᱞᱤᱧ ᱜᱮ ᱢᱟᱹᱡᱷᱤ ᱴᱷᱮᱱ ᱞᱤᱧ ᱥᱮᱱᱚᱜᱼᱟ ᱟᱨ ᱟᱹᱵᱤᱱᱟᱜ ᱚᱱᱟ ᱱᱟᱦᱟᱪᱟᱨ ᱨᱮᱭᱟᱜ ᱥᱟᱱᱟᱢ ᱠᱟᱛᱷᱟ ᱞᱤᱧ ᱞᱟᱹᱭ ᱥᱚᱫᱚᱨᱟ᱾ ᱦᱚᱸ, ᱦᱚᱸ, ᱱᱤᱛᱚᱜ ᱜᱮᱞᱤᱧ ᱥᱮᱱᱚᱜᱼᱟ, ᱱᱤᱛᱚᱜ ᱜᱮᱞᱤᱧ ᱥᱮᱱᱚᱜᱼᱟ᱾ ᱵᱟᱵᱟ ᱜᱚ, ᱟᱫᱚ ᱟᱞᱚᱢ ᱫᱟᱞᱤᱧᱟ᱾ ᱵᱟᱹᱧ ᱥᱟᱦᱟᱣ ᱫᱟᱲᱮᱭᱟᱜ ᱠᱟᱱᱟ᱾ ᱤᱱᱟᱹᱜ ᱜᱮ ᱫᱟᱞᱤᱧ ᱢᱮ ᱤᱧ ᱫᱚ᱾ ᱵᱟᱢ ᱥᱟᱦᱟᱣ ᱫᱟᱲᱮᱭᱟᱜ ᱠᱟᱱᱟ? ᱟᱢ ᱫᱚ ᱱᱚᱝᱠᱟ ᱜᱮ ᱥᱟᱦᱟᱣ ᱟᱠᱟ ᱛᱟᱦᱮᱱ ᱦᱩᱭᱩᱜ ᱛᱟᱢᱟ᱾ ᱡᱤᱱᱤᱥ ᱯᱟᱹᱛᱤ ᱮᱢᱚᱜ ᱢᱟ ᱥᱟᱺᱜᱤᱧ ᱨᱮᱱᱟᱜ ᱠᱟᱛᱷᱟ, ᱩᱞᱴᱟᱹ ᱛᱟᱨᱚ ᱢᱟᱹᱡᱷᱤ ᱯᱟᱨᱟᱱᱤᱠ ᱴᱷᱮᱱ ᱞᱟᱹᱞᱤᱥ ᱮᱢ ᱪᱟᱞᱟᱣ ᱟᱠᱟᱱᱟ᱾ ᱤᱧᱮᱢ ᱥᱟᱥᱮᱛ ᱦᱚᱪᱚᱧ ᱞᱟᱹᱜᱤᱫ ᱤᱧᱟᱹᱜ ᱥᱟᱱᱟᱢ ᱩᱠᱩ ᱠᱟᱛᱷᱟ ᱢᱟᱹᱡᱷᱤ ᱯᱟᱨᱟᱱᱤᱠ ᱴᱷᱮᱱᱮᱢ ᱞᱟᱹᱭ ᱟᱠᱟᱫ᱾ ᱤᱧ ᱫᱚ ᱢᱟᱹᱡᱷᱤ ᱯᱟᱨᱟᱱᱤᱠ ᱴᱷᱮᱱ ᱞᱟᱹᱞᱤᱥ ᱫᱚ ᱵᱟᱹᱧ ᱪᱟᱞᱟᱣ ᱠᱟᱱᱟ᱾ ᱤᱧ ᱯᱟᱹᱛᱭᱟᱹᱣ ᱱᱤᱛᱚᱜ ᱤᱧ ᱫᱚ ᱵᱟᱹᱧ ᱪᱟᱞᱟᱣ ᱠᱟᱱᱟ᱾ ᱛᱚᱵᱮ ᱠᱷᱟᱱ ᱪᱮᱫᱟᱜ ᱢᱟᱹᱡᱷᱤ ᱵᱟᱵᱟ ᱚᱲᱟᱜ ᱨᱮ ᱛᱟᱦᱮᱸ ᱨᱮᱱᱟᱜ ᱠᱟᱛᱷᱟᱭ ᱢᱮᱛᱟᱭᱤᱧᱟ? ᱚᱠᱚᱭᱮ ᱪᱟᱞᱟᱣ ᱠᱟᱱᱟ ᱢᱟᱹᱡᱷᱤ ᱵᱟᱵᱟ ᱴᱷᱮᱱ? ᱤᱧ ᱜᱤᱧ ᱪᱟᱞᱟᱣ ᱞᱮᱱᱟ᱾ ᱢᱮᱱᱠᱷᱟᱱ ᱪᱮᱫᱟᱜ? ᱢᱟᱹᱡᱷᱤ ᱯᱟᱨᱟᱱᱤᱠ ᱴᱷᱮᱱ ᱞᱟᱹᱞᱤᱥ ᱤᱧ ᱪᱟᱞᱟᱣ ᱞᱮᱱᱟ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱪᱮᱫᱟᱜ ᱥᱮ? ᱪᱮᱫᱟᱜ ᱥᱮ? ᱟᱨᱮ ᱤᱧ ᱠᱤᱢᱤᱱᱤ ᱪᱮᱛᱟᱱ ᱟᱢᱟᱜ ᱱᱚᱣᱟ ᱱᱟᱦᱟᱪᱟᱨ, ᱤᱧ ᱱᱚᱣᱟ ᱵᱟᱱᱟᱨ ᱢᱮᱫ ᱠᱤᱱ ᱛᱮ ᱵᱟᱹᱧ ᱧᱮᱞ ᱥᱟᱦᱟᱣ ᱫᱟᱲᱮᱭᱟᱜ ᱠᱟᱱᱟ᱾ ᱵᱟᱢ ᱡᱩᱫᱤ ᱧᱮᱞ ᱥᱟᱦᱟᱣ ᱫᱟᱲᱮᱭᱟᱜ ᱠᱟᱱᱟ, ᱛᱚᱵᱮ ᱠᱷᱟᱱ ᱟᱢᱟᱜ ᱚᱱᱟ ᱵᱟᱱᱟᱨ ᱢᱮᱫ ᱠᱤᱱ ᱡᱟᱱᱟ ᱛᱮ ᱵᱟᱢ ᱞᱟᱴᱷᱟ ᱮᱥᱮᱫ ᱠᱟᱜ ᱠᱟᱱᱟ᱾ ᱡᱩᱫᱤ ᱵᱟᱢ ᱟᱸᱡᱚᱢ ᱥᱟᱦᱟᱣ ᱫᱟᱲᱮᱭᱟᱜ ᱠᱟᱱᱟ, ᱛᱚᱵᱮ ᱠᱷᱟᱱ ᱟᱢᱟᱜ ᱚᱱᱟ ᱵᱟᱱᱟᱨ ᱞᱩᱛᱩᱨ ᱠᱤᱱ ᱡᱟᱱᱟ ᱛᱮ ᱵᱟᱢ ᱴᱷᱚᱯᱮ ᱮᱥᱮᱫ ᱠᱟᱜ ᱠᱟᱱᱟ᱾ ᱟᱨ ᱡᱩᱫᱤ ᱚᱱᱟ ᱦᱚᱸ ᱵᱟᱢ ᱫᱟᱲᱮᱭᱟᱜ ᱠᱟᱱᱟ, ᱛᱚᱵᱮ ᱠᱷᱟᱱ ᱱᱚᱣᱟ ᱚᱲᱟᱜ ᱠᱷᱚᱱᱟᱜ ᱵᱟᱢ ᱚᱰᱚᱠ ᱪᱟᱞᱟᱜ ᱠᱟᱱᱟ᱾ ᱮᱭ ᱥᱤᱴ᱾ ᱮᱭ, ᱛᱮᱦᱮᱧ ᱤᱧ ᱥᱟᱢᱟᱝ ᱨᱮ ᱛᱤᱸᱜᱩ ᱠᱟᱛᱮ ᱱᱚᱝᱠᱟᱱ ᱠᱟᱛᱷᱟ ᱯᱮ ᱫᱟᱲᱮᱭᱟᱜ ᱠᱟᱱᱟ? ᱠᱷᱟᱹᱞᱤ ᱢᱚᱪᱟ ᱛᱮ ᱢᱮᱱ ᱥᱩᱢᱩᱝ ᱫᱚ ᱵᱟᱝᱟ᱾ ᱤᱧ ᱫᱚ ᱚᱠᱟᱧ ᱢᱮᱱᱟ ᱚᱱᱟ ᱫᱚ ᱠᱟᱹᱢᱤ ᱛᱮᱦᱚᱸᱧ ᱠᱟᱹᱢᱤ ᱯᱩᱨᱟᱹᱣᱟ᱾ ᱤᱧᱟᱹᱜ ᱛᱟᱲᱟᱢ ᱰᱟᱦᱟᱨ ᱨᱮ ᱡᱟᱦᱟᱸᱭ ᱡᱩᱫᱤ ᱡᱟᱸᱜᱮ ᱜᱟᱸᱰᱮᱭᱟ, ᱩᱱᱤᱭᱟᱜ ᱦᱚᱲᱢᱚ ᱨᱮ ᱛᱤ ᱨᱟᱠᱟᱵ ᱛᱮᱦᱚᱸ ᱵᱟᱝ ᱯᱟᱪᱚᱜ ᱛᱤᱧᱟᱹ᱾ ᱛᱟᱨ ᱢᱟᱱᱮ? ᱩᱱᱤ ᱫᱚ ᱤᱧ ᱵᱟᱵᱟᱭ ᱦᱩᱭᱮᱱ ᱟᱨ ᱡᱟᱦᱟᱸᱭ ᱮᱴᱟᱜ ᱦᱚᱲᱮ ᱦᱩᱭᱮᱱ᱾ ᱛᱟᱨ ᱢᱟᱱᱮ? ᱟᱨᱮ ᱛᱟᱨ ᱢᱟᱱᱮ ᱤᱧᱮᱢ ᱫᱟᱞᱮᱧᱟ? ᱠᱷᱟᱹᱞᱤ ᱢᱚᱪᱟ ᱛᱮ ᱢᱮᱱ ᱥᱩᱢᱩᱝ ᱫᱚ ᱵᱟᱝᱟ, ᱤᱧ ᱫᱚ ᱚᱠᱟᱧ ᱢᱮᱱᱟ ᱚᱱᱟ ᱫᱚ ᱠᱟᱹᱢᱤ ᱛᱮᱦᱚᱸᱧ ᱠᱟᱹᱢᱤ ᱯᱩᱨᱟᱹᱣᱟ᱾ ᱟᱢ ᱫᱚ ᱵᱟᱝᱟ ᱤᱧ ᱫᱚ ᱡᱟᱦᱟᱸ ᱛᱤᱱᱟᱹᱜ ᱫᱟᱞ ᱨᱮ ᱢᱮᱱᱟᱜ ᱛᱟᱢᱟ, ᱤᱧ ᱫᱟᱞᱮᱧ ᱢᱮ ᱜᱚ᱾ ᱮᱱᱛᱮ ᱨᱮᱦᱚᱸ ᱵᱚᱸᱜᱟ ᱥᱚᱢᱟᱱ ᱵᱟᱵᱟ ᱪᱮᱛᱟᱱ ᱛᱤ ᱫᱚ ᱟᱞᱚᱢ ᱨᱟᱠᱟᱵᱟ ᱤᱧ ᱫᱚ, ᱟᱞᱚᱢ ᱨᱟᱠᱟᱵᱟ᱾ ᱵᱟᱵᱟ, ᱵᱟᱵᱟ, ᱵᱟᱵᱟ᱾ ᱱᱩᱭ ᱦᱟᱲᱟᱢ ᱪᱮᱛᱟᱱ ᱨᱮ ᱢᱟᱭᱟ ᱜᱚᱨᱚᱡᱽ ᱢᱟ ᱜᱚᱦᱚᱲᱚᱜ ᱠᱟᱱ ᱛᱟᱢᱟ᱾ ᱟᱢ ᱫᱚ ᱪᱮᱫᱟᱜ ᱤᱧ ᱫᱟᱞᱮᱫ ᱠᱤᱱᱟᱹ? ᱪᱮᱫ ᱠᱷᱟᱹᱛᱤᱨᱤᱧ ᱫᱟᱞᱮᱫ ᱠᱤᱱᱟ, ᱟᱸᱡᱚᱢᱟᱢ? ᱦᱮᱸ, ᱦᱮᱸ, ᱢᱟ ᱞᱟᱹᱭ ᱢᱮ᱾ ᱟᱸᱡᱚᱢᱟᱢ ᱚᱱᱟ ᱠᱟᱛᱷᱟ? ᱞᱟᱹᱭ ᱢᱮᱭᱟ᱾ ᱢᱟᱹᱡᱷᱤ ᱵᱟᱵᱟ, ᱟᱢ ᱢᱟᱢ ᱵᱟᱰᱟᱭ ᱜᱮᱭᱟ, ᱱᱮᱛᱟᱨ ᱱᱟᱣᱟ ᱵᱟᱯᱞᱟ ᱨᱮ ᱡᱚᱛᱚ ᱦᱚᱲ ᱜᱮ ᱟᱞᱢᱟᱨᱤ, ᱯᱟᱞᱚᱝᱠᱚ, ᱴᱤᱵᱷᱤ, ᱯᱷᱨᱤᱡᱽ, ᱮᱢᱚᱱ ᱪᱮᱫ ᱢᱚᱴᱚᱨ ᱥᱟᱭᱠᱮᱞ ᱠᱚ ᱮᱢᱟ ᱠᱚ ᱠᱟᱱᱟ᱾ ᱢᱮᱱᱠᱷᱟᱱ ᱤᱧ ᱫᱚ ᱤᱧᱟᱹᱜ ᱵᱟᱯᱞᱟ ᱨᱮ ᱢᱤᱫᱴᱟᱝ ᱡᱤᱱᱤᱥ ᱯᱟᱹᱛᱤ ᱦᱚᱸ ᱵᱟᱝ ᱠᱚ ᱮᱢ ᱠᱟᱣᱫᱤᱧᱟ᱾ ᱟᱨ ᱚᱱᱟ ᱠᱟᱛᱷᱟ ᱜᱮ ᱵᱟᱹᱦᱩᱧ ᱢᱮᱛᱟᱭ ᱠᱟᱱ ᱠᱷᱟᱱ, ᱡᱮ ᱟᱢ ᱫᱟᱫᱟ ᱢᱮᱛᱟᱭ ᱢᱮ ᱚᱱᱟ ᱠᱚ ᱡᱤᱱᱤᱥ ᱯᱟᱹᱛᱤ ᱡᱮᱢᱚᱱ ᱞᱚᱜᱚᱱᱮ ᱟᱹᱜᱩ ᱦᱚᱴᱚ ᱠᱟᱜ ᱢᱟ᱾ ᱚᱱᱟᱧ ᱢᱮᱛᱟᱭ ᱠᱟᱱ ᱠᱷᱟᱱ ᱥᱚᱡᱷᱮᱭ ᱵᱟᱝᱟᱭᱟ᱾ ᱢᱟᱹᱡᱷᱤ ᱵᱟᱵᱟ, ᱢᱟ ᱟᱫᱚ ᱟᱢ ᱜᱮ ᱞᱟᱹᱭ ᱢᱮ, ᱵᱟᱝ ᱫᱟᱞ ᱠᱟᱛᱮ ᱪᱮᱫ ᱤᱧ ᱪᱚᱭᱟ? ᱵᱟᱦ ᱵᱮᱴᱟ ᱵᱟᱦ, ᱟᱹᱰᱤ ᱴᱷᱤᱠᱮᱢ ᱠᱟᱹᱢᱤ ᱠᱟᱭᱟ᱾ ᱟᱢ ᱜᱮ ᱱᱟᱦᱟᱜ ᱥᱤᱠᱷᱱᱟᱹᱛ ᱠᱚᱲᱟᱣᱟᱜ ᱩᱯᱨᱩᱢ ᱫᱚᱢ ᱫᱮᱠᱷᱟᱣ᱾ ᱢᱟᱹᱡᱷᱤ ᱵᱟᱵᱟ, ᱟᱢ ᱫᱚ ᱪᱮᱫ ᱤᱧᱮᱢ ᱚᱯᱚᱢᱟᱱᱤᱧ ᱠᱟᱱᱟ? ᱚᱯᱚᱢᱟᱱ ᱫᱚ ᱵᱟᱝ ᱭᱟ᱾ ᱟᱢᱤᱧ ᱩᱭᱦᱟᱹᱨᱟᱢ ᱠᱟᱱᱟ ᱡᱮ ᱱᱚᱣᱟ ᱠᱚ ᱡᱤᱱᱤᱥ ᱯᱟᱹᱛᱤ ᱮᱢ ᱮᱯᱮᱢ ᱫᱚ ᱟᱵᱚ ᱥᱟᱶᱛᱟ ᱥᱮᱨᱣᱟ ᱨᱮᱭᱟᱜ ᱟᱹᱨᱤ ᱫᱚ ᱵᱟᱝ ᱠᱟᱱᱟ᱾ ᱱᱚᱣᱟ ᱠᱚ ᱮᱢ ᱮᱯᱮᱢ ᱟᱹᱨᱤ ᱫᱚ ᱮᱴᱟᱜ ᱪᱷᱟᱹᱛᱤᱠ ᱥᱚᱢᱟᱡᱽ ᱨᱮᱭᱟᱜ ᱠᱟᱱᱟ᱾ ᱟᱵᱚ ᱥᱟᱶᱛᱟ ᱥᱚᱢᱟᱡᱽ ᱨᱮᱫᱚ ᱟᱹᱰᱤ ᱢᱟᱨᱟᱝ ᱢᱤᱫᱴᱮᱱ ᱵᱟᱹᱲᱤᱡ ᱚᱨᱥᱚᱝ ᱠᱟᱱᱟ, ᱚᱨᱥᱚᱝ᱾ ᱛᱟᱦᱮᱸ ᱦᱚᱪᱚᱣᱟᱱ ᱛᱟᱢ ᱥᱟᱶᱛᱟ, ᱵᱟᱹᱜᱤᱭᱟᱜ ᱛᱟᱢ ᱥᱚᱢᱟᱡᱽ᱾ ᱤᱧ ᱫᱚ ᱚᱱᱟ ᱠᱚᱫᱚ ᱪᱮᱫ ᱠᱟᱱ ᱪᱮᱫ ᱦᱚᱸ ᱵᱟᱹᱧ ᱵᱟᱲᱟᱭᱟ᱾ ᱟᱨ ᱟᱯᱮ ᱞᱮᱠᱟᱱ ᱢᱟᱹᱡᱷᱤ ᱯᱟᱨᱜᱟᱱᱟ ᱠᱚᱫᱚ ᱱᱤᱦᱟᱹᱛᱤ ᱵᱚᱫᱚᱞ ᱫᱚᱨᱠᱟᱨ᱾ ᱛᱚᱵᱮ ᱟᱹᱱᱤᱡ ᱟᱵᱚᱣᱟᱜ ᱥᱟᱶᱛᱟ ᱫᱚ ᱟᱹᱨᱩ ᱯᱷᱮᱨᱟᱣᱟ᱾ ᱪᱮᱫ ᱮᱢ ᱢᱮᱱ ᱠᱮᱜᱼᱟ? ᱵᱟᱝᱟ, ᱵᱟᱝᱟ, ᱪᱮᱫ ᱮᱢ ᱢᱮᱱ ᱠᱮᱜᱼᱟ? ᱮᱭᱟ, ᱚᱠᱚᱭ ᱥᱟᱢᱟᱝ ᱨᱮ ᱛᱤᱸᱜᱩ ᱠᱟᱛᱮ ᱠᱟᱛᱷᱟᱢ ᱨᱚᱲ ᱠᱟᱱᱟ? ᱮᱭᱟ, ᱚᱱᱟ ᱠᱟᱹᱴᱤᱡ ᱮᱢ ᱩᱭᱦᱟᱹᱨ ᱟᱠᱟᱫᱟ? ᱮᱭᱟ, ᱟᱢ ᱫᱚ ᱥᱟᱱᱛᱟᱲ ᱥᱟᱶᱛᱟ ᱨᱮᱭᱟᱜ ᱟᱹᱨᱤᱪᱟᱹᱞᱤ, ᱞᱟᱭᱼᱞᱟᱠᱪᱟᱨ ᱢᱮᱱᱛᱮ ᱪᱮᱫ ᱠᱟᱱ ᱪᱮᱫ ᱦᱚᱸ ᱵᱟᱢ ᱵᱟᱲᱟᱭᱟ᱾ ᱮᱭᱟ, ᱟᱸᱡᱚᱢ ᱫᱚᱦᱚ ᱠᱟᱜ ᱢᱮ᱾ ᱮᱭᱟ, ᱢᱟᱹᱡᱷᱤ ᱫᱚ ᱢᱩᱨᱩᱠ ᱮ ᱦᱩᱭᱮᱱ ᱟᱨ ᱵᱟᱝ ᱥᱤᱠᱷᱱᱟᱹᱛ ᱮ ᱦᱩᱭᱮᱱ, ᱢᱮᱱᱠᱷᱟᱱ ᱩᱱᱤ ᱫᱚ ᱟᱛᱳ ᱨᱮᱱ ᱠᱷᱟᱢ ᱠᱷᱩᱱᱴᱤ ᱢᱩᱨᱩᱵᱵᱤ ᱠᱟᱱᱟᱭ᱾ ᱟᱨ ᱱᱚᱣᱟ ᱦᱚᱸ ᱟᱸᱡᱚᱢ ᱫᱚᱦᱚ ᱠᱟᱜ ᱢᱮ᱾ ᱟᱨᱮ, ᱡᱚᱠᱷᱚᱱ ᱠᱷᱚᱱᱟᱜ ᱜᱮ ᱟᱛᱳ ᱛᱮᱭᱟᱨ ᱟᱠᱟᱱᱟ, ᱟᱨᱮ, ᱤᱱᱟᱹ ᱦᱤᱞᱳᱜ ᱠᱷᱚᱱᱟᱜ ᱜᱮ ᱟᱛᱳ ᱟᱛᱳ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚ ᱛᱚᱞ ᱥᱟᱹᱛ ᱟᱠᱟᱫ ᱠᱚᱣᱟ ᱥᱮ ᱠᱚ ᱥᱟᱵ ᱦᱩᱭ ᱟᱠᱟᱫ ᱠᱚᱣᱟ᱾ ᱟᱨ ᱚᱱᱟ ᱞᱟᱹᱜᱤᱫ ᱛᱮ ᱟᱨᱮ ᱡᱩᱫᱟᱹ ᱛᱮ ᱢᱟᱹᱱ ᱠᱚ ᱧᱟᱢᱮᱜᱼᱟ᱾ ᱟᱨ ᱟᱢ ᱛᱮᱦᱮᱧ, ᱟᱢ ᱛᱮᱦᱮᱧ ᱢᱟᱹᱡᱷᱤ ᱵᱚᱫᱚᱞ ᱨᱮᱭᱟᱜ ᱠᱟᱛᱷᱟᱢ ᱞᱟᱹᱭ ᱫᱟ? ᱦᱚᱸ, ᱦᱚᱸ, ᱢᱮᱱᱟᱹᱧ᱾ 100 ᱫᱷᱟᱣ ᱤᱧ ᱢᱮᱱᱟ, ᱱᱚᱝᱠᱟᱱ ᱢᱩᱨᱩᱠ ᱞᱮᱞᱦᱟ ᱢᱟᱛᱟᱞ ᱢᱟᱹᱡᱷᱤ ᱠᱚᱫᱚ ᱱᱤᱦᱟᱹᱛᱤ ᱵᱚᱫᱚᱞ ᱫᱚᱨᱠᱟᱨ᱾ ᱟᱨ ᱱᱚᱝᱠᱟᱱ ᱢᱟᱹᱡᱷᱤ ᱠᱚᱫᱚ ᱤᱧ ᱫᱚᱧ ᱦᱤᱨᱠᱷᱟᱹ ᱟᱹᱲᱤᱥ ᱟᱠᱚᱣᱟ᱾ ᱪᱷᱤ ᱛᱷᱩ ᱟᱠᱚᱣᱟ᱾ ᱪᱷᱤ! ᱱᱚᱣᱟ ᱫᱚ ᱵᱟᱝ ᱴᱷᱤᱠ ᱜᱮᱢ ᱠᱟᱹᱢᱤ ᱠᱮᱜᱼᱟ᱾ ᱱᱚᱣᱟ ᱨᱮᱱᱟᱜ ᱚᱨᱥᱚᱝ ᱫᱚ ᱟᱹᱰᱤ ᱵᱟᱹᱲᱤᱡ ᱜᱮ ᱦᱩᱭᱩᱜᱼᱟ᱾ ᱚᱦᱚ, ᱫᱚ ᱵᱟᱹᱲᱛᱤ ᱵᱟᱝ ᱵᱚᱠᱟᱣ ᱠᱟᱛᱮ ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱱᱚᱣᱟ ᱚᱲᱟᱜ ᱠᱷᱚᱱᱟᱜ ᱥᱚᱡᱷᱮ ᱚᱰᱚᱠ ᱪᱟᱞᱟᱣ ᱜᱚᱫᱚᱜ ᱢᱮ᱾ ᱟᱢᱟᱜ ᱛᱟᱦᱮᱱ ᱞᱟᱹᱜᱤᱫ ᱫᱚ ᱵᱟᱹᱧ ᱦᱮᱡ ᱟᱠᱟᱱᱟ᱾ ᱟᱢ ᱵᱟᱵᱟ ᱠᱟᱛᱷᱟ ᱞᱮᱠᱟ ᱛᱮᱜᱮ ᱟᱢ ᱠᱟᱹᱴᱤᱡ ᱵᱩᱡᱷᱟᱹᱣ ᱞᱟᱹᱜᱤᱫ ᱦᱮᱡ ᱞᱮᱱᱟ, ᱢᱮᱱᱠᱷᱟᱱ ᱱᱚᱣᱟ ᱨᱮᱱᱟᱜ ᱠᱟᱛᱷᱟ ᱛᱮ ᱟᱢ ᱱᱩᱱ ᱢᱟᱨᱟᱝ ᱮᱢ ᱚᱯᱚᱢᱟᱱ ᱠᱤᱫᱤᱧᱟ᱾ ᱢᱤᱫ ᱫᱤᱱ ᱚᱱᱟ ᱫᱤᱱ ᱦᱤᱡᱩᱜᱼᱟ, ᱡᱮ ᱦᱤᱞᱳᱜ ᱟᱢ ᱤᱧᱟᱹᱜ ᱡᱟᱸᱜᱟ ᱨᱮ ᱥᱟᱵ ᱠᱟᱛᱮ ᱨᱟᱜ ᱦᱚᱢᱚᱨ ᱛᱮ ᱠᱚᱭ ᱦᱩᱭᱩᱜ ᱛᱟᱢᱟ᱾ ᱟᱨ ᱚᱱᱟ ᱫᱤᱱ ᱫᱚ ᱟᱹᱰᱤ ᱩᱥᱟᱹᱨᱟ ᱜᱮ ᱥᱮᱴᱮᱨᱚᱜ ᱠᱟᱱᱟ᱾ ᱟᱨ ᱮᱱ ᱦᱤᱞᱳᱜ ᱫᱚ ᱢᱩ ᱢᱚᱪᱟ ᱦᱚᱲ ᱛᱮᱢ ᱨᱟᱜᱟ, ᱱᱚᱣᱟ ᱠᱟᱛᱷᱟ ᱵᱮᱥ ᱴᱷᱤᱠ ᱮᱢ ᱫᱤᱥᱟᱹ ᱫᱚᱦᱚ ᱠᱟᱜᱼᱟ᱾ ᱵᱩᱡᱷᱟᱹᱣ ᱠᱮᱫᱟᱢ? ᱦᱚ, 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 ᱦᱚ᱾ ᱪᱮᱫ ᱮᱢ ᱪᱤᱠᱟᱹᱭ ᱛᱤᱧᱟᱹ, ᱪᱤᱠᱟᱹᱭ ᱢᱮ᱾ ᱱᱚᱝᱠᱟᱱ ᱢᱟᱹᱡᱷᱤ ᱵᱟᱵᱟ ᱴᱷᱮᱱ ᱤᱠᱟᱹ ᱫᱚ ᱛᱤᱥ ᱨᱮᱦᱚᱸ ᱟᱞᱚᱢ ᱠᱚᱭ ᱡᱚᱝᱟ᱾ ᱟᱢ ᱠᱷᱟᱹᱛᱤᱨ, ᱟᱢ ᱜᱮ ᱢᱟᱹᱡᱷᱤ ᱵᱟᱵᱟᱢ ᱦᱚᱦᱚ ᱟᱹᱜᱩ ᱠᱮᱫᱮ ᱛᱮ ᱤᱧᱮᱢ ᱚᱯᱚᱢᱟᱱ ᱦᱚᱪᱚ ᱠᱤᱫᱤᱧᱟ᱾ ᱦᱟᱱᱟ ᱱᱟᱣᱟ ᱠᱟᱛᱷᱟᱭ ᱢᱮᱛᱟᱫᱤᱧᱟ᱾ ᱮᱭ ᱥᱤᱨᱡᱚᱱ, ᱟᱨᱮ ᱤᱧᱟᱹᱜ ᱠᱟᱛᱷᱟ ᱠᱟᱹᱴᱤᱡ ᱵᱩᱡᱷᱟᱹᱣ ᱞᱟᱹᱜᱤᱫ ᱨᱤᱠᱟᱹᱭ ᱢᱮ᱾ ᱮ ᱟᱢ ᱫᱚ ᱢᱟᱹᱡᱷᱤ, ᱮ ᱢᱟᱹᱡᱷᱤ ᱱᱚᱝᱠᱟ ᱠᱟᱛᱮ ᱚᱯᱚᱢᱟᱱ ᱠᱟᱛᱮ ᱫᱚ ᱟᱢ ᱫᱚ ᱵᱮᱥ ᱫᱚ ᱵᱟᱢ ᱠᱟᱹᱢᱤᱭᱟ᱾ ᱤᱧ ᱚᱠᱟᱧ ᱠᱟᱹᱢᱤ ᱟᱠᱟᱫ, ᱚᱱᱟ ᱫᱚ ᱴᱷᱤᱠ ᱜᱤᱧ ᱠᱟᱹᱢᱤ ᱟᱠᱟᱫ᱾ ᱟᱢ ᱠᱷᱟᱹᱛᱤᱨ, ᱟᱢ ᱠᱷᱟᱹᱛᱤᱨ ᱜᱮ ᱛᱮᱦᱮᱧ ᱢᱟᱹᱡᱷᱤ ᱱᱚᱰᱮ ᱦᱮᱡ ᱠᱟᱛᱮ ᱤᱧᱟᱹᱜ ᱚᱲᱟᱜ ᱨᱮ ᱚᱯᱚᱢᱟᱱ ᱦᱚᱴᱚ ᱠᱟᱹᱫᱤᱧᱟ᱾ ᱟᱢ ᱫᱚ ᱵᱟᱹᱧ ᱵᱟᱹᱜᱤᱭᱟᱢᱟ᱾ ᱟᱢ ᱫᱚ᱾ ᱮ ᱜᱚ, ᱤᱧᱤᱧ ᱢᱮᱛᱟᱢ ᱠᱟᱱᱟ ᱛᱚ, ᱡᱟᱦᱟᱸ ᱛᱤᱱᱟᱹᱜ ᱫᱟᱞ ᱛᱟᱢᱮ ᱛᱚᱵᱮ ᱤᱧ ᱫᱟᱞᱮᱧ ᱢᱮ ᱡᱮᱛᱟ᱾ ᱮᱱᱛᱮ ᱨᱮᱦᱚᱸ ᱵᱟᱵᱟ ᱪᱮᱛᱟᱱ ᱛᱤ ᱫᱚ ᱟᱞᱚᱢ ᱨᱟᱠᱟᱵᱟ ᱜᱚ, ᱟᱞᱚᱢ ᱨᱟᱠᱟᱵᱟ᱾ ᱢᱮᱛᱟᱦᱟᱢ ᱠᱟᱹᱱᱟᱹᱧ, ᱤᱧ ᱱᱤᱛᱚᱜ ᱦᱟᱱᱟ ᱪᱮᱛᱟᱱ ᱴᱚᱞᱟ ᱥᱮᱱᱤᱧ ᱪᱟᱞᱟᱜ ᱠᱟᱱᱟ᱾ ᱨᱩᱣᱟᱹᱲ ᱦᱮᱡ ᱠᱟᱛᱮ ᱡᱮᱢᱚᱱ ᱟᱢᱟᱜ ᱩᱢᱩᱞ ᱩᱢᱩᱞ ᱱᱚᱣᱟ ᱚᱲᱟᱜ ᱨᱮ ᱟᱞᱚᱧ ᱧᱮᱞ ᱧᱟᱢ ᱢᱟ᱾ ᱤᱧᱟᱹᱜ ᱱᱚᱣᱟ ᱠᱟᱛᱷᱟ ᱵᱮᱥ ᱴᱷᱤᱠᱮᱢ ᱫᱤᱥᱟᱹ ᱫᱚᱦᱚᱭᱟ᱾ ᱵᱟᱵᱟ, ᱟᱹᱞᱤᱧ ᱢᱮᱛᱟᱭ ᱵᱮᱱ ᱛᱟᱦᱮᱱᱟ ᱵᱟᱵᱟ, ᱦᱚᱯᱚᱱ ᱵᱮᱱ ᱫᱚ ᱪᱮᱫ ᱠᱟᱱ ᱪᱮᱫ ᱦᱚᱸ ᱟᱞᱚᱵᱮᱱ ᱢᱮᱛᱟᱭᱟ᱾ ᱢᱮᱱᱠᱷᱟᱱ ᱟᱵᱮᱱ ᱢᱟ ᱟᱹᱞᱤᱧᱟᱜ ᱠᱟᱛᱷᱟ ᱵᱟᱵᱮᱱ ᱟᱸᱡᱚᱢ ᱞᱮᱜᱼᱟ᱾ ᱟᱨ ᱟᱹᱞᱤᱧᱟᱜ ᱫᱩᱠ ᱠᱚᱥᱴᱚ ᱵᱟᱵᱮᱱ ᱧᱮᱞ ᱥᱟᱦᱟᱣ ᱞᱮᱫᱛᱮ, ᱟᱹᱞᱤᱧ ᱢᱟᱹᱡᱷᱤ ᱵᱟᱵᱟ ᱴᱷᱮᱱ ᱵᱟᱹᱞᱤᱧ ᱪᱟᱞᱟᱣ ᱞᱮᱱᱛᱮ ᱟᱵᱮᱱ ᱜᱮᱵᱮᱱ ᱪᱟᱞᱟᱣ ᱮᱱᱟ᱾ ᱧᱮᱞ ᱠᱮᱜᱼᱟ ᱵᱮᱱ ᱵᱟᱵᱟ, ᱚᱱᱟ ᱠᱷᱟᱹᱛᱤᱨ ᱦᱚᱯᱚᱱ ᱵᱮᱱᱟᱜ ᱨᱟᱹᱜᱤ ᱟᱨᱦᱚᱸ ᱵᱟᱹᱲᱛᱤᱭᱮᱱ ᱛᱟᱭᱟ᱾ ᱭᱟ᱾ ᱦᱚᱸ ᱵᱟᱵᱟ᱾ ᱟᱵᱮᱱ ᱜᱮ ᱞᱟᱹᱭ ᱵᱮᱱ ᱭᱟ᱾ ᱟᱹᱞᱤᱧ ᱫᱚ ᱟᱫᱚ ᱪᱤᱠᱟᱹ ᱛᱮᱞᱤᱧ ᱧᱮᱞ ᱥᱟᱦᱟᱣ ᱠᱮᱭᱟ? ᱟᱹᱞᱤᱧ ᱫᱚ ᱪᱤᱠᱟᱹ ᱛᱮᱞᱤᱧ ᱧᱮᱞ ᱥᱟᱦᱟᱣ ᱠᱮᱭᱟ? ᱵᱟᱝ ᱭᱟ, ᱟᱫᱚ ᱛᱮᱦᱮᱧ ᱠᱷᱚᱱ ᱫᱚ ᱟᱵᱤᱱᱟᱜ ᱱᱚᱣᱟ ᱱᱟᱦᱟᱪᱟᱨ ᱫᱚ ᱢᱚᱴᱮ ᱢᱚᱴᱮ ᱵᱟᱹᱞᱤᱧ ᱧᱮᱞ ᱥᱟᱦᱟᱣ ᱠᱮᱭᱟ᱾ ᱚᱱᱟ ᱪᱤᱠᱟᱹᱞᱤᱧ ᱢᱮᱛᱟ ᱟᱹᱵᱤᱱ ᱠᱟᱱᱟ, ᱟᱹᱵᱤᱱ ᱫᱚ ᱟᱹᱵᱤᱱ ᱚᱱᱟ ᱵᱷᱟᱹᱞᱟᱹᱭ ᱟᱨ ᱱᱟᱯᱟᱭ ᱞᱟᱹᱜᱤᱫ ᱛᱮ ᱟᱹᱵᱤᱱ ᱫᱚ ᱛᱮᱦᱮᱧ ᱜᱮ ᱱᱚᱣᱟ ᱚᱲᱟᱜ ᱠᱷᱚᱱᱟᱜ ᱚᱰᱚᱠ ᱪᱟᱞᱟᱜ᱾ ᱵᱟᱵᱟ, ᱱᱚᱣᱟ ᱠᱟᱛᱷᱟ ᱫᱚ ᱢᱚᱪᱟ ᱨᱮ ᱟᱞᱚᱵᱮᱱ ᱟᱹᱜᱩᱭᱟ ᱵᱟᱵᱟ, ᱟᱞᱚᱵᱮᱱ ᱟᱹᱜᱩᱭᱟ᱾ ᱟᱞᱮ ᱫᱚ ᱱᱚᱣᱟ ᱚᱲᱟᱜ ᱠᱷᱚᱱ ᱫᱚ ᱚᱠᱟ ᱛᱮᱞᱮ ᱪᱟᱞᱟᱜᱼᱟ ᱵᱟᱵᱟ? ᱵᱟᱵᱟ, ᱟᱵᱮᱱ ᱢᱟᱵᱮᱱ ᱵᱟᱲᱟᱭ ᱜᱮᱭᱟ, ᱠᱩᱲᱤ ᱦᱚᱯᱚᱱᱟᱜ ᱢᱤᱫ ᱫᱷᱟᱣ ᱵᱟᱯᱞᱟ ᱦᱩᱭᱮᱱ ᱛᱟᱭᱚᱢ ᱱᱚᱣᱟ ᱡᱟᱶᱟᱭ ᱚᱲᱟᱜ ᱜᱮ ᱡᱟᱱᱟᱢ ᱚᱲᱟᱜ ᱢᱮᱱᱛᱮ ᱠᱚ ᱞᱮᱠᱷᱟᱭᱟ᱾ ᱚᱱᱮ ᱪᱤᱠᱟᱹ ᱱᱚᱣᱟ ᱫᱚ ᱟᱹᱞᱤᱧᱟᱜ ᱚᱲᱟᱜ ᱠᱟᱱᱟ ᱵᱟᱵᱟ᱾ ᱱᱚᱣᱟ ᱚᱲᱟᱜ ᱠᱷᱚᱱ ᱫᱚ ᱚᱠᱟ ᱛᱮ ᱵᱟᱞᱮ ᱪᱟᱞᱟᱜᱼᱟ ᱵᱟᱵᱟ᱾ ᱚᱠᱟ ᱛᱮ ᱦᱚᱸ ᱵᱟᱵᱟ᱾ ᱦᱚᱸ ᱵᱟᱵᱟ᱾ ᱟᱨ ᱡᱩᱫᱤ ᱱᱚᱣᱟ ᱚᱲᱟᱜ ᱠᱷᱚᱱ ᱚᱰᱚᱠ ᱪᱟᱞᱟᱜ ᱛᱮᱜᱮ ᱦᱩᱭᱩᱜ ᱛᱟᱞᱮᱭᱟ, ᱮᱱᱠᱷᱟᱱ ᱮᱱᱠᱟ ᱛᱮᱫᱚ ᱵᱟᱞᱮ ᱚᱰᱚᱠ ᱪᱟᱞᱟᱜᱼᱟ᱾ ᱟᱞᱮ ᱫᱚ ᱱᱚᱣᱟ ᱚᱲᱟᱜ ᱠᱷᱚᱱ ᱤᱱᱟᱹ ᱦᱤᱞᱳᱜ ᱜᱮᱞᱮ ᱚᱰᱚᱠ ᱪᱟᱞᱟᱜᱼᱟ ᱵᱟᱵᱟ, ᱡᱮᱫᱤᱱ ᱦᱤᱞᱳᱜ ᱟᱹᱞᱤᱧᱟᱜ ᱱᱚᱣᱟ ᱦᱚᱲᱢᱚ ᱚᱱᱟ ᱯᱩᱱ ᱯᱟᱨᱠᱚᱢ, ᱯᱩᱱ ᱵᱩᱴᱟᱹ ᱯᱟᱨᱠᱚᱢ ᱪᱮᱛᱟᱱ ᱨᱮ ᱩᱱᱠᱩ ᱢᱟᱴᱷᱮ ᱨᱮ ᱡᱟᱹᱯᱤᱫ ᱠᱟᱛᱮ ᱩᱱᱠᱩ ᱯᱩᱱ ᱚᱲᱟᱜ ᱛᱟᱨᱮᱱ ᱪᱮᱛᱟᱱ ᱛᱮ ᱟᱞᱮ ᱫᱚ ᱥᱚᱫᱟ ᱧᱮᱞ ᱞᱟᱹᱜᱤᱫ ᱞᱮ ᱚᱰᱚᱠ ᱪᱟᱞᱟᱣ ᱡᱚᱝᱟ᱾ ᱵᱟᱝᱟ ᱭᱟ, ᱵᱟᱝᱟ᱾ ᱮᱭᱟ, ᱟᱨᱮ ᱱᱚᱝᱠᱟᱱ ᱠᱟᱛᱷᱟ ᱫᱚ ᱢᱚᱴᱮ ᱢᱚᱴᱮ ᱟᱞᱚᱵᱮᱱ ᱢᱮᱱᱟ ᱭᱟ᱾ ᱱᱚᱝᱠᱟᱱ ᱠᱟᱛᱷᱟ ᱫᱚ ᱢᱚᱴᱮ ᱢᱚᱴᱮ ᱟᱞᱚᱵᱮᱱ ᱢᱮᱱᱟ᱾ ᱢᱚᱴᱮ ᱢᱚᱴᱮ ᱟᱞᱚᱵᱮᱱ ᱢᱮᱱᱟ᱾ ᱵᱟᱵᱟ! ᱵᱟᱵᱟ! ᱭᱳ ᱵᱟᱵᱟ ᱠᱤᱱ ᱛᱟᱭᱚᱢ ᱥᱮ ᱡᱟᱶᱟᱭ ᱚᱲᱟᱜ ᱨᱮᱱᱟᱜ ᱫᱩᱠ ᱦᱟᱨᱠᱮᱛ ᱩᱱᱠᱤᱱ ᱭᱳ ᱵᱟᱵᱟ ᱴᱷᱮᱱᱤᱧ ᱞᱟᱹᱭᱟ᱾ ᱦᱟᱭ ᱨᱮ ᱥᱤᱨᱡᱚᱱ ᱥᱤᱨᱡᱚᱱᱤᱭᱟᱹ, ᱟᱢ ᱫᱚ ᱪᱮᱫ ᱱᱩᱱᱟᱹᱜ ᱮᱢ ᱱᱤᱴᱷᱩᱨᱟ? ᱦᱮ ᱪᱟᱸᱫᱚ ᱵᱚᱸᱜᱟ, ᱟᱨ ᱦᱚᱯᱚᱱ ᱢᱟᱹᱭ, ᱦᱚᱯᱚᱱ ᱢᱟᱹᱭ, ᱚᱲᱟᱜ ᱨᱮ ᱢᱮᱱᱟᱜ ᱯᱮᱭᱟ? ᱦᱚᱯᱚᱱ ᱢᱟᱹᱭ᱾ ᱚᱠᱚᱭ? ᱦᱚᱯᱚᱱ ᱢᱟᱹᱭ᱾ ᱫᱟᱫᱟ, ᱫᱟᱫᱟ, ᱟᱢ ᱱᱚᱰᱮ ᱛᱟᱦᱮᱸ ᱦᱟᱛᱟᱲᱚᱜ ᱢᱮ᱾ ᱦᱳᱭ᱾ ᱤᱧ ᱱᱤᱛᱚᱜ ᱜᱤᱧ ᱦᱤᱡᱩᱜ ᱠᱟᱱᱟ᱾ ᱦᱳᱭ᱾ ᱵᱟᱦ, ᱦᱚᱯᱚᱱ ᱢᱟᱹᱭ ᱛᱟᱠᱚ ᱚᱲᱟᱜ ᱛᱤᱱᱟᱹᱜ ᱞᱤᱠᱷᱚᱱ ᱜᱚᱲᱦᱚᱱ ᱪᱚᱨᱚᱠ ᱪᱤᱠᱟᱹᱲ ᱧᱮᱞᱚᱜ ᱠᱟᱱᱟ᱾ ᱟᱨ ᱪᱮᱫᱟᱜ ᱵᱟᱝ ᱧᱮᱞᱚᱜᱼᱟ? ᱱᱚᱣᱟ ᱚᱲᱟᱜ ᱨᱮ ᱦᱚᱯᱚᱱ ᱢᱟᱹᱭ ᱢᱮᱱᱟᱭᱟ ᱛᱚ, ᱛᱤᱱᱟᱹᱜ ᱱᱟᱯᱟᱭᱮ ᱡᱮᱨᱮᱲ ᱯᱚᱛᱟᱣ ᱠᱟᱜᱼᱟ᱾ ᱟᱹᱰᱤ ᱵᱮᱥ, ᱟᱹᱰᱤ ᱱᱟᱯᱟᱭ ᱧᱮᱞᱚᱜ ᱠᱟᱱᱟ᱾ ᱵᱟᱦ, ᱦᱚᱯᱚᱱ ᱢᱟᱹᱭ, ᱵᱟᱦ, ᱱᱩᱱᱟᱹᱜ ᱪᱮᱦᱨᱟᱢ ᱡᱮᱨᱮᱲ ᱯᱚᱛᱟᱣ ᱫᱟᱲᱮ ᱠᱟᱜᱼᱟ᱾ ᱟᱹᱜᱩ ᱠᱮᱜᱼᱟᱢ? ᱫᱟᱫᱟ, ᱦᱮᱸ᱾ ᱢᱟ ᱱᱚᱰᱮ ᱫᱩᱲᱩᱵ ᱢᱮ᱾ ᱫᱟᱫᱟ, ᱟᱢ ᱪᱮᱫ ᱞᱮᱠᱟ ᱢᱮᱱᱟᱜ ᱢᱮᱭᱟ ᱫᱟᱫᱟ? ᱦᱚᱯᱚᱱ ᱢᱟᱹᱭ, ᱤᱧ ᱫᱚ ᱵᱮᱥ ᱜᱮ ᱢᱤᱱᱟᱹᱧᱟ, ᱟᱢ ᱜᱮ ᱪᱮᱫ ᱞᱮᱠᱟ ᱢᱮᱱᱟᱜ ᱢᱮᱭᱟ? ᱫᱟᱫᱟ, ᱦᱮᱸ᱾ ᱱᱟᱯᱟᱭ ᱚᱲᱟᱜ ᱱᱟᱯᱟᱭ ᱡᱟᱶᱟᱭ ᱧᱮᱞ ᱛᱮᱢ ᱴᱷᱟᱶ ᱟᱠᱟᱫᱤᱧᱟ᱾ ᱟᱨ ᱪᱤᱠᱟᱹ ᱵᱮᱥ ᱵᱟᱹᱧ ᱛᱟᱦᱮᱱᱟ ᱫᱟᱫᱟ? ᱦᱮᱸ᱾ ᱤᱧ ᱫᱚ ᱟᱹᱰᱤ ᱵᱮᱥ ᱨᱮ ᱢᱤᱱᱟᱹᱧᱟ ᱫᱟᱫᱟ᱾ ᱦᱮᱸ᱾ ᱟᱹᱰᱤ ᱠᱩᱥᱤ ᱨᱟᱹᱥᱠᱟᱹ ᱨᱮ ᱢᱤᱱᱟᱹᱧᱟ᱾ ᱦᱚᱯᱚᱱ ᱢᱟᱹᱭ, ᱟᱢᱟᱜ ᱠᱩᱥᱤ ᱨᱟᱹᱥᱠᱟᱹ ᱠᱟᱛᱷᱟ ᱟᱸᱡᱚᱢ ᱠᱟᱛᱮ ᱤᱧ ᱦᱚᱸ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ ᱦᱚᱯᱚᱱ ᱢᱟᱹᱭ᱾ ᱪᱮᱫᱟᱜ ᱛᱮ ᱦᱩᱰᱤᱧ ᱦᱩᱰᱤᱧ ᱨᱮ ᱟᱭᱳ ᱵᱟᱵᱟ ᱠᱤᱱ ᱜᱚᱡ ᱵᱟᱹᱜᱤ ᱠᱟᱜ ᱞᱟᱝ ᱨᱮᱦᱚᱸ, ᱡᱟᱦᱟᱸ ᱞᱮᱠᱟᱛᱤᱧ ᱴᱷᱟᱶ ᱠᱟᱫ ᱢᱮᱭᱟ ᱟᱨ ᱡᱟᱦᱟᱸ ᱞᱮᱠᱟᱛᱤᱧ ᱜᱚᱝ ᱠᱟᱫ ᱢᱮᱭᱟ, ᱟᱨ ᱱᱤᱛᱚᱜ ᱡᱟᱶᱟᱭ ᱚᱲᱟᱜ ᱨᱮ ᱠᱩᱥᱤ ᱨᱟᱹᱥᱠᱟᱹ ᱨᱮ ᱢᱮᱱᱟᱢᱟ, ᱱᱚᱣᱟ ᱠᱷᱟᱹᱛᱤᱨ ᱤᱧ ᱱᱚᱣᱟ ᱤᱧᱟᱹᱜ ᱠᱚᱲᱟᱢ ᱵᱟᱨᱯᱮ ᱟᱴᱟᱞ ᱫᱟᱹᱨᱭᱟᱹ ᱜᱤᱧ ᱵᱩᱡᱷᱟᱹᱣᱮᱫᱼᱟ ᱦᱚᱯᱚᱱ ᱢᱟᱹᱭ, ᱵᱟᱨᱯᱮ ᱟᱴᱟᱞ ᱫᱟᱹᱨᱭᱟᱹ ᱜᱤᱧ ᱵᱩᱡᱷᱟᱹᱣᱮᱫᱼᱟ᱾ ᱫᱟᱫᱟ, ᱦᱮᱸ? ᱦᱮᱸ? ᱡᱟᱶᱟᱭ ᱵᱟᱝ, ᱦᱮᱸ᱾ ᱟᱹᱰᱤ ᱜᱮ ᱠᱩᱥᱤᱭᱟᱹᱧᱟ᱾ ᱟᱹᱰᱤ ᱜᱟᱱ ᱟᱹᱰᱤ ᱡᱳᱨᱮ ᱫᱩᱞᱟᱹᱲᱤᱧᱟ᱾ ᱦᱚᱯᱚᱱ ᱢᱟᱹᱭ, ᱪᱟᱸᱫᱚ ᱵᱚᱸᱜᱟ ᱴᱷᱮᱱ ᱱᱤᱭᱟᱹ ᱜᱤᱧ ᱱᱮᱦᱚᱨᱚᱜᱼᱟ, ᱥᱟᱱᱟᱢ ᱠᱩᱲᱤ ᱦᱚᱯᱚᱱ ᱨᱮᱱ ᱡᱟᱶᱟᱭ ᱜᱮ ᱟᱢ ᱨᱮᱱ ᱡᱟᱶᱟᱭ ᱞᱮᱠᱟ ᱱᱩᱱᱟᱹᱜ ᱱᱟᱯᱟᱭ ᱠᱚ ᱦᱩᱭ ᱠᱚᱜ ᱢᱟ ᱟᱨ ᱱᱩᱱᱟᱹᱜ ᱠᱩᱥᱤ ᱨᱟᱹᱥᱠᱟᱹ ᱨᱮᱠᱚ ᱫᱚᱦᱚ ᱠᱟᱠᱚ ᱢᱟ᱾ ᱦᱚᱯᱚᱱ ᱢᱟᱹᱭ, ᱵᱟᱲᱟᱭᱟᱢ ᱟᱢ ᱞᱟᱹᱜᱤᱫ ᱪᱮᱫ ᱤᱧ ᱟᱹᱜᱩ ᱟᱠᱟᱫᱼᱟ? ᱪᱮᱫ ᱮᱢ ᱟᱹᱜᱩ ᱟᱠᱟᱫᱼᱟ? ᱦᱚᱯᱚᱱ ᱢᱟᱹᱭ, ᱡᱟᱦᱟᱸ ᱫᱚ ᱦᱩᱰᱤᱧ ᱚᱠᱛᱚ ᱨᱮ ᱟᱹᱰᱤ ᱡᱳᱨᱮᱢ ᱠᱩᱥᱤᱭᱟᱜ ᱠᱟᱱ ᱛᱟᱦᱮᱸ ᱠᱟᱱᱟ, ᱡᱟᱦᱟᱸ ᱡᱚᱢ ᱞᱟᱹᱜᱤᱫ ᱵᱷᱳᱨ ᱧᱤᱫᱟᱹ ᱠᱷᱚᱱᱮᱢ ᱦᱚᱦᱚ ᱵᱮᱨᱮᱫ ᱠᱟᱹᱧ ᱠᱟᱱ ᱛᱟᱦᱮᱸᱫ, ᱚᱱᱟ ᱪᱷᱤᱴᱟᱹᱣ ᱛᱟᱞᱮ ᱯᱤᱴᱷᱟᱹᱧ ᱟᱹᱜᱩ ᱟᱠᱟᱫᱼᱟ ᱦᱚᱯᱚᱱ ᱢᱟᱹᱭ᱾ ᱫᱟᱫᱟ, ᱦᱮᱸ? ᱟᱢ ᱪᱮᱫ ᱥᱟᱹᱨᱤᱢ ᱢᱮᱱᱮᱫᱼᱟ? ᱦᱳᱭ, ᱦᱚᱯᱚᱱ ᱢᱟᱹᱭ, ᱤᱧ ᱫᱚ ᱥᱟᱹᱨᱤ ᱥᱚᱛᱚᱧ ᱢᱮᱱᱮᱫᱼᱟ᱾ ᱡᱟᱦᱟᱸ ᱞᱮᱠᱟ ᱦᱩᱰᱤᱧ ᱦᱩᱰᱤᱧ ᱚᱠᱛᱚ ᱨᱮ ᱟᱡᱚ ᱟᱡᱚ ᱛᱮᱧ ᱡᱚᱢ ᱦᱚᱪᱚᱭᱮᱫ ᱢᱮ ᱛᱟᱦᱮᱸᱫ, ᱛᱮᱦᱮᱧ ᱦᱚᱸ ᱚᱱᱠᱟ ᱜᱮ ᱟᱡᱚ ᱟᱡᱚ ᱛᱮᱧ ᱡᱚᱢ ᱦᱚᱪᱚ ᱢᱮᱭᱟ ᱦᱚᱯᱚᱱ ᱢᱟᱹᱭ᱾ ᱴᱷᱤᱠ ᱜᱮᱭᱟ ᱫᱟᱫᱟ᱾ ᱦᱮᱸ? ᱤᱧᱤᱧ ᱡᱚᱢᱟ᱾ ᱦᱮᱸ᱾ ᱢᱮᱱᱠᱷᱟᱱ ᱮᱱᱠᱟ ᱛᱮᱫᱚ ᱵᱟᱹᱧ ᱡᱚᱢᱟ᱾ ᱦᱮᱸ, ᱛᱚᱵᱮ? ᱚᱱᱟ ᱦᱩᱰᱤᱧ ᱵᱮᱲᱟ ᱨᱮ ᱪᱮᱫ ᱞᱮᱠᱟ ᱥᱮᱨᱮᱧ ᱟᱸᱡᱚᱢ ᱟᱸᱡᱚᱢ ᱠᱟᱛᱮ, ᱦᱮᱸ, ᱟᱡᱚ ᱠᱟᱛᱮᱢ ᱡᱚᱢ ᱦᱚᱪᱚᱧ ᱠᱟᱱ ᱛᱟᱦᱮᱱᱟ, ᱦᱮᱸ, ᱛᱮᱦᱮᱧ ᱦᱚᱸ ᱴᱷᱤᱠ ᱚᱱᱠᱟ ᱜᱮ ᱥᱮᱨᱮᱧ ᱟᱸᱡᱚᱢ ᱟᱸᱡᱚᱢ ᱛᱮ ᱟᱡᱚ ᱠᱟᱛᱮ ᱡᱚᱢ ᱦᱚᱪᱚ ᱦᱩᱭᱩᱜ ᱛᱟᱢᱟ᱾ ᱟᱨᱮ ᱯᱟᱜᱽᱞᱤ ᱦᱚᱯᱚᱱ ᱢᱟᱹᱭ, ᱟᱢᱟᱜ ᱠᱩᱥᱤ ᱨᱟᱹᱥᱠᱟᱹ ᱫᱚᱦᱚ ᱠᱟᱛᱮ ᱤᱧ ᱪᱮᱫ ᱞᱮᱠᱟᱨᱮ ᱠᱩᱥᱤ ᱨᱟᱹᱥᱠᱟᱹᱧ ᱛᱟᱦᱮᱸ ᱫᱟᱲᱮᱭᱟᱜᱼᱟ ᱦᱚᱯᱚᱱ ᱢᱟᱹᱭ? ᱫᱟᱫᱟ᱾ ᱦᱚᱯᱚᱱ ᱢᱟᱹᱭ, ᱡᱟᱦᱟᱸ ᱦᱩᱰᱤᱧ ᱦᱩᱰᱤᱧ ᱚᱠᱛᱚ ᱨᱮ ᱥᱮᱨᱮᱧ ᱟᱸᱡᱚᱢ ᱠᱟᱛᱮ ᱤᱧ ᱟᱡᱚ ᱟᱡᱚ ᱛᱮᱧ ᱡᱚᱢ ᱦᱚᱪᱚᱭᱮᱫ ᱢᱮ ᱛᱟᱦᱮᱸᱫ, ᱚᱱᱠᱟ ᱜᱮ ᱛᱮᱦᱮᱧ ᱦᱚᱸ ᱥᱮᱨᱮᱧ ᱟᱸᱡᱚᱢ ᱢᱟ ᱟᱨ ᱟᱡᱚ ᱟᱡᱚ ᱛᱮᱧ ᱡᱚᱢ ᱦᱚᱪᱚ ᱢᱮᱛᱤᱧᱟ᱾ ᱫᱟᱫᱟ᱾ ᱟᱭ ᱦᱚᱯᱚᱱ ᱢᱟᱹᱭ᱾ ᱦᱚᱯᱚᱱ ᱵᱤᱴᱤ ᱠᱤᱴᱤ ᱠᱤᱴᱤᱢ ᱞᱟᱸᱫᱟᱭ ᱡᱚᱠᱷᱟᱱ, ᱜᱷᱟᱨᱚᱸᱡᱽ ᱛᱟᱵᱚᱱ ᱧᱮᱞᱚᱜ ᱢᱟᱥᱮ ᱥᱚᱨᱚᱜᱽ ᱞᱮᱠᱟ᱾ ᱦᱚᱯᱚᱱ ᱵᱤᱴᱤ ᱠᱤᱴᱤ ᱠᱤᱴᱤᱢ ᱞᱟᱸᱫᱟᱭ ᱡᱚᱠᱷᱟᱱ, ᱜᱷᱟᱨᱚᱸᱡᱽ ᱛᱟᱵᱚᱱ ᱧᱮᱞᱚᱜ ᱢᱟᱥᱮ ᱥᱚᱨᱚᱜᱽ ᱞᱮᱠᱟ᱾ ᱟᱢᱟᱜ ᱞᱟᱸᱫᱟ ᱛᱮ ᱢᱟᱹᱭ ᱵᱟᱹᱦᱩ ᱩᱴᱷᱟᱹᱜᱼᱟ, ᱟᱞᱚᱢ ᱨᱚᱫᱚᱱ ᱵᱤᱴᱤ, ᱜᱷᱟᱨᱚᱸᱡᱽ ᱩᱰᱟᱹᱜᱚᱜᱼᱟ, ᱵᱮᱥᱛᱮ ᱛᱟᱦᱮᱱ ᱞᱟᱹᱜᱤᱫ ᱵᱚᱱ ᱮᱢᱟᱢᱟ᱾ ᱦᱚᱯᱚᱱ ᱵᱤᱴᱤ ᱠᱤᱴᱤ ᱠᱤᱴᱤᱢ ᱞᱟᱸᱫᱟᱭ ᱡᱚᱠᱷᱟᱱ, ᱜᱷᱟᱨᱚᱸᱡᱽ ᱛᱟᱵᱚᱱ ᱧᱮᱞᱚᱜ ᱢᱟᱥᱮ ᱥᱚᱨᱚᱜᱽ ᱞᱮᱠᱟ᱾ ᱦᱚᱯᱚᱱ ᱵᱤᱴᱤ ᱠᱤᱴᱤ ᱠᱤᱴᱤᱢ ᱞᱟᱸᱫᱟᱭ ᱡᱚᱠᱷᱟᱱ, ᱜᱷᱟᱨᱚᱸᱡᱽ ᱛᱟᱵᱚᱱ ᱧᱮᱞᱚᱜ ᱢᱟᱥᱮ ᱥᱚᱨᱚᱜᱽ ᱞᱮᱠᱟ᱾ ᱵᱚᱭᱦᱟ ᱢᱤᱥᱨᱟᱣᱟᱜ ᱥᱚᱦᱟᱜ ᱥᱤᱯᱤᱞ ᱢᱟ ᱟᱥᱟᱲ ᱥᱟᱱ ᱵᱟᱱᱫᱟ ᱞᱮᱠᱟ ᱞᱟᱞᱮ ᱪᱟᱯᱮᱜ ᱠᱟᱱᱟ᱾ ᱟᱨᱮ ᱵᱷᱟᱭ, ᱡᱚᱦᱟᱨ᱾ ᱱᱚᱣᱟ ᱫᱚ, ᱱᱚᱝᱠᱟ ᱫᱚ ᱪᱮᱫ ᱵᱮᱱ ᱠᱟᱹᱢᱤᱭᱟ ᱡᱟᱶᱟᱭ? ᱟᱨ ᱱᱚᱝᱠᱟᱱ ᱠᱟᱛᱷᱟ ᱫᱚ ᱪᱮᱫᱟᱜ ᱵᱮᱱ ᱨᱚᱲᱮᱜᱼᱟ? ᱪᱮᱫᱟᱜ ᱞᱤᱧ ᱢᱮᱱᱮᱫᱼᱟ ᱪᱮᱠᱟ? ᱵᱟᱝ ᱵᱮᱱ ᱵᱩᱡᱷᱟᱹᱣ ᱫᱟᱲᱮᱭᱟᱜ ᱠᱟᱱᱟ? ᱡᱟᱶᱟᱭ᱾ ᱪᱮᱫᱟᱜ? ᱢᱤᱥᱨᱟ ᱵᱮᱱ ᱫᱚ ᱪᱮᱫ ᱠᱟᱛᱷᱟ ᱦᱚᱸ ᱵᱟᱭ ᱞᱟᱹᱭ ᱠᱟᱣᱟᱫ ᱵᱮᱱ ᱛᱮ? ᱩᱠᱩᱨ, ᱵᱟᱝᱟ ᱛᱚ᱾ ᱪᱮᱞᱮ ᱜᱚ, ᱟᱢ ᱫᱟᱫᱟ ᱫᱚ ᱪᱮᱫ ᱦᱚᱸ ᱵᱟᱢ ᱞᱟᱹᱭ ᱠᱟᱣᱫᱮᱭᱟ ᱪᱮᱫᱟᱜ? ᱵᱟᱝᱟ, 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 ᱢᱟᱱᱮ᱾ ᱦᱮᱸ, ᱪᱮᱫ ᱮᱢ ᱢᱟᱱᱮ ᱢᱟᱱᱮ ᱠᱟᱱᱟ? ᱟᱢ ᱫᱟᱫᱟ ᱯᱩᱥᱴᱟᱹᱣ ᱥᱟᱺᱦᱤᱡ ᱞᱟᱹᱭ ᱵᱷᱤᱲᱟᱹᱣ ᱟᱭ ᱢᱮ᱾ ᱟᱨ ᱡᱩᱫᱤ ᱚᱱᱟ ᱦᱚᱸ ᱵᱟᱢ ᱫᱟᱲᱮᱭᱟᱜ ᱠᱟᱱᱟ, ᱵᱮᱥ ᱛᱚ, ᱟᱢ ᱫᱟᱫᱟ ᱢᱟ ᱦᱮᱡ ᱴᱷᱤᱠ ᱟᱠᱟᱱᱟ᱾ ᱟᱵᱚ ᱟᱢ ᱫᱟᱫᱟ ᱥᱟᱶ ᱛᱮᱜᱮ ᱱᱚᱣᱟ ᱚᱲᱟᱜ ᱠᱷᱚᱱᱟᱜ ᱚᱰᱚᱠ ᱪᱟᱞᱟᱣ ᱡᱚᱝ ᱢᱮ᱾ ᱡᱟᱶᱟᱭ, ᱪᱮᱫ ᱠᱟᱛᱷᱟ ᱵᱮᱱ ᱢᱮᱱ ᱞᱟᱹᱜᱤᱫᱚᱜ ᱠᱟᱱᱟ? ᱟᱹᱞᱤᱧ ᱫᱚ ᱪᱮᱫ ᱠᱷᱟᱱ ᱪᱮᱫ ᱦᱚᱸ ᱵᱟᱹᱞᱤᱧ ᱵᱩᱡᱷᱟᱹᱣ ᱧᱟᱢᱮᱜᱼᱟ᱾ ᱟᱹᱵᱤᱱ ᱫᱚ ᱪᱮᱫ ᱠᱟᱛᱷᱟ ᱵᱮᱱ ᱢᱮᱱᱮᱜᱼᱟ? ᱵᱟᱵᱮᱱ ᱵᱩᱡᱷᱟᱹᱣ ᱧᱟᱢᱮᱜᱼᱟ ᱥᱮ ᱡᱚᱛᱚ ᱵᱟᱰᱟᱭ ᱵᱩᱡᱷᱟᱹᱣ ᱠᱟᱛᱮ ᱚᱵᱩᱡᱽ ᱵᱮᱱ ᱥᱟᱡᱟᱜ ᱠᱟᱱᱟ? ᱡᱟᱶᱟᱭ, ᱯᱟᱹᱛᱭᱟᱹᱣ ᱵᱮᱱ, ᱟᱵᱮᱱᱟᱜ ᱠᱟᱛᱷᱟ ᱨᱮ ᱟᱹᱞᱤᱧ ᱪᱮᱫ ᱠᱷᱟᱱ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱯᱩᱥᱴᱟᱹ ᱯᱩᱥᱴᱤ ᱠᱟᱛᱷᱟ ᱞᱟᱹᱭ ᱞᱤᱧ ᱵᱮᱱ, ᱟᱥᱚᱞ ᱠᱟᱛᱷᱟ ᱫᱚ ᱪᱮᱫ ᱠᱟᱱ ᱛᱟᱵᱤᱱᱟ? ᱟᱥᱚᱞ ᱠᱟᱛᱷᱟ ᱫᱚ ᱪᱮᱫ ᱠᱟᱱᱟ? ᱚᱱᱟ ᱫᱚ ᱟᱹᱞᱤᱧ ᱞᱤᱧ ᱞᱟᱹᱭ ᱟᱵᱮᱱ ᱠᱟᱱᱟ ᱡᱟᱶᱟᱭ᱾ ᱵᱟᱵᱟ, ᱟᱹᱵᱤᱱ? ᱵᱟᱵᱟ, ᱡᱟᱶᱟᱭ, ᱟᱵᱮᱱ ᱨᱮᱱ ᱢᱤᱥᱨᱟᱢ ᱵᱮᱱᱟᱜ ᱵᱟᱯᱞᱟ ᱨᱮ ᱯᱟᱞᱚᱝ, ᱯᱷᱨᱤᱡᱽ, ᱴᱤᱵᱷᱤ, ᱮᱢᱚᱱᱠᱤ ᱢᱚᱴᱚᱨ ᱥᱟᱭᱠᱮᱞ ᱵᱟᱵᱤᱱ ᱮᱢ ᱠᱟᱣᱫᱮᱭᱟ᱾ ᱵᱟᱵᱟ᱾ ᱚᱱᱟ ᱠᱷᱟᱹᱛᱤᱨ ᱵᱮᱱ ᱵᱟᱲᱟᱭᱟ, ᱟᱹᱞᱤᱧ ᱞᱤᱧ ᱚᱵᱚᱥ, ᱟᱨᱮ ᱥᱤᱧ ᱧᱤᱫᱟᱹ ᱠᱮᱵᱤᱱ ᱪᱮᱛᱟᱱ ᱨᱮ ᱱᱟᱦᱟᱪᱟᱨᱮᱭᱟ᱾ ᱟᱨᱮ ᱰᱟᱝᱨᱤ ᱠᱟᱰᱟ ᱞᱮᱠᱟᱭ ᱫᱟᱞ ᱛᱚᱞᱮᱭᱟ᱾ ᱟᱨᱮ ᱚᱠᱟ ᱦᱤᱞᱳᱜ ᱪᱮᱫ ᱦᱩᱭᱩᱜᱼᱟ, ᱚᱱᱟ ᱫᱚ ᱟᱹᱞᱤᱧ ᱦᱚᱸ ᱵᱟᱹᱞᱤᱧ ᱢᱮᱱ ᱫᱟᱲᱮᱭᱟᱜᱼᱟ ᱡᱟᱶᱟᱭ᱾ ᱦᱚᱯᱚᱱ ᱢᱟᱹᱭ, ᱮᱱᱛᱮ ᱨᱮᱦᱚᱸ ᱱᱚᱣᱟ ᱠᱚ ᱠᱟᱛᱷᱟ ᱵᱟᱢ ᱞᱟᱹᱭ ᱠᱟᱫᱤᱧᱟ ᱪᱮᱫᱟᱜ ᱦᱚᱯᱚᱱ ᱢᱟᱹᱭ? ᱪᱤᱠᱟᱹ ᱠᱟᱛᱮ ᱞᱟᱹᱭᱟᱢᱟ ᱫᱟᱫᱟ? ᱟᱨ ᱪᱤᱠᱟᱹ ᱠᱟᱛᱮ ᱞᱟᱹᱭᱟᱢᱟ? ᱟᱢ ᱫᱚ ᱦᱟᱡᱟᱨᱮᱢ ᱠᱩᱨᱩᱢᱩᱴᱩ ᱨᱮᱦᱚᱸ ᱡᱟᱶᱟᱭᱟᱜ ᱟᱥᱟ ᱠᱩᱠᱢᱩ ᱫᱚ ᱛᱤᱥ ᱠᱷᱟᱱ ᱛᱤᱥ ᱦᱚᱸ ᱵᱟᱢ ᱯᱩᱨᱟᱹᱣ ᱫᱟᱲᱮᱭᱟᱜᱼᱟ ᱫᱟᱫᱟ, ᱛᱤᱥ ᱦᱚᱸ ᱵᱟᱝᱟ᱾ ᱪᱮᱫ? ᱢᱮᱱᱠᱷᱟᱱ ᱱᱚᱣᱟ ᱠᱚ ᱠᱟᱛᱷᱟ ᱵᱟᱯᱞᱟ ᱢᱟᱲᱟᱝ ᱨᱮ ᱵᱟᱝ ᱨᱟᱠᱟᱵ ᱞᱮᱱᱟ, ᱱᱤᱛᱚᱜ ᱨᱟᱠᱟᱵᱚᱜ ᱠᱟᱱᱟ ᱪᱮᱫ ᱞᱮᱠᱟᱨᱮ? ᱪᱮᱠᱟ ᱛᱮᱞᱤᱧ ᱨᱟᱠᱟᱵ ᱠᱮᱭᱟ ᱡᱟᱶᱟᱭ? ᱪᱮᱠᱟ ᱠᱟᱛᱮ ᱞᱤᱧ ᱨᱟᱠᱟᱵ ᱠᱮᱭᱟ? ᱟᱨᱮ ᱟᱹᱞᱤᱧ ᱫᱚ ᱟᱹᱞᱤᱧ ᱦᱚᱯᱚᱱ ᱞᱮᱠᱟ, ᱟᱨᱮ ᱵᱮᱵᱩᱡᱽ ᱦᱚᱲ ᱫᱚᱞᱤᱧ ᱵᱟᱝ ᱠᱟᱱᱟ ᱡᱮ ᱟᱹᱞᱤᱧ ᱚᱱᱟ ᱵᱟᱯᱞᱟ ᱢᱟᱲᱟᱝ ᱩᱱᱠᱩ ᱪᱷᱟᱹᱛᱤᱠ ᱞᱮᱠᱟ ᱟᱹᱞᱤᱧ ᱚᱱᱟ ᱡᱤᱱᱤᱥ ᱯᱟᱹᱛᱤ ᱞᱤᱧ ᱠᱚᱭᱟ ᱢᱮᱱᱛᱮ᱾ ᱫᱟᱹᱵᱤ ᱦᱩᱭᱩᱜᱼᱟ, ᱛᱚᱵᱮ ᱵᱮᱱ ᱮᱢᱚᱜᱼᱟ ᱥᱮ ᱪᱮᱛᱟ? ᱟᱵᱮᱱᱟᱜ ᱨᱮ ᱪᱮᱫ ᱵᱟᱰᱟᱭ ᱵᱟᱹᱱᱩᱜ ᱛᱟᱵᱤᱱᱟ? ᱵᱟᱯᱞᱟ ᱦᱩᱭ ᱞᱮᱱᱠᱷᱟᱱ ᱜᱮ ᱚᱱᱟ ᱠᱚ ᱡᱤᱱᱤᱥ ᱯᱟᱹᱛᱤ ᱫᱚ ᱮᱢᱚᱜ ᱦᱩᱭᱩᱜᱼᱟ᱾ ᱵᱟᱲᱟᱭᱟᱞᱤᱧ ᱡᱟᱶᱟᱭ, ᱵᱟᱲᱟᱭᱟᱞᱤᱧ᱾ ᱠᱷᱮᱨᱣᱟᱲ ᱥᱟᱶᱛᱟ ᱨᱮ ᱥᱟᱱᱟᱢᱟᱜ ᱟᱹᱨᱤᱪᱟᱹᱞᱤ ᱞᱤᱧ ᱵᱟᱲᱟᱭᱟ᱾ ᱟᱨ ᱟᱵᱮᱱ ᱫᱚ ᱠᱷᱮᱨᱣᱟᱲ ᱥᱟᱶᱛᱟ ᱨᱮᱱᱟᱜ ᱨᱟᱭᱨᱤᱛ ᱥᱮ ᱟᱹᱨᱤᱪᱟᱹᱞᱤ ᱞᱮᱠᱟᱞᱤᱧ ᱵᱟᱯᱞᱟ ᱠᱮᱫ ᱵᱮᱱᱟ᱾ ᱟᱨ ᱠᱷᱮᱨᱣᱟᱲ ᱥᱟᱶᱛᱟ ᱨᱮᱱᱟᱜ ᱨᱟᱭᱨᱤᱛ ᱥᱮ ᱟᱹᱨᱤᱪᱟᱹᱞᱤ ᱫᱚ ᱵᱟᱝ ᱠᱟᱱᱟ ᱴᱤᱵᱷᱤ, ᱢᱚᱴᱚᱨ, ᱯᱟᱞᱚᱝᱠᱚ, ᱢᱚᱴᱚᱨ ᱥᱟᱭᱠᱮᱞ, ᱜᱟᱹᱰᱤ ᱮᱢ᱾ ᱚᱱᱟᱛᱮ ᱟᱹᱞᱤᱧ ᱞᱤᱧ ᱠᱷᱚᱡᱚᱜ ᱠᱟᱱᱟ, ᱟᱨ ᱱᱩᱱᱟᱹᱜ ᱨᱤᱞᱟᱹᱢᱟᱞᱟ ᱠᱷᱮᱨᱣᱟᱲ ᱥᱟᱶᱛᱟ ᱟᱹᱞᱤᱧ ᱢᱚᱴᱮ ᱫᱚ ᱵᱟᱹᱞᱤᱧ ᱠᱷᱚᱡᱚᱜ ᱠᱟᱱᱟ᱾ ᱱᱚᱣᱟ ᱫᱚ ᱮᱴᱟᱜ ᱪᱷᱟᱹᱛᱤᱠ ᱡᱟᱹᱛᱤ ᱠᱚᱨᱮᱱᱟᱜ ᱟᱹᱨᱤᱪᱟᱹᱞᱤ ᱠᱟᱱᱟ, ᱟᱨ ᱟᱵᱚᱣᱟᱜ ᱱᱚᱣᱟ ᱫᱚ ᱟᱹᱰᱤ ᱢᱟᱨᱟᱝ ᱵᱟᱹᱲᱤᱡ ᱚᱨᱥᱚᱝ ᱠᱟᱱᱟ, ᱚᱨᱥᱚᱝ᱾ ᱚᱱᱟ ᱠᱚᱫᱚ ᱟᱹᱞᱤᱧ ᱫᱚ ᱪᱮᱫ ᱦᱚᱸ ᱵᱟᱹᱞᱤᱧ ᱵᱟᱰᱟᱭᱟ᱾ ᱟᱹᱞᱤᱧ ᱞᱤᱧ ᱠᱩᱞᱤᱭᱮᱫ ᱵᱮᱱᱟ, ᱵᱮᱥ ᱵᱮᱥ ᱛᱮᱞᱤᱧ ᱢᱮᱛᱟᱣᱟᱵᱮᱱ ᱠᱟᱱᱟ, ᱚᱱᱟ ᱠᱚ ᱡᱤᱱᱤᱥ ᱯᱟᱹᱛᱤ ᱵᱮᱱ ᱮᱢᱚᱜᱼᱟ ᱥᱮ ᱵᱟᱝᱟ? ᱧᱮᱞ ᱵᱮᱱ ᱡᱟᱶᱟᱭ, ᱧᱮᱞ ᱵᱮᱱ, ᱟᱹᱞᱤᱧ ᱫᱚ ᱡᱟᱦᱟᱸ ᱛᱤᱱᱟᱹᱜ ᱵᱮᱱ ᱡᱚᱵᱚᱨ ᱞᱤᱧ ᱨᱮᱦᱚᱸ, ᱚᱱᱟ ᱠᱚ ᱡᱤᱱᱤᱥ ᱯᱟᱹᱛᱤ ᱮᱯᱮᱢ ᱪᱟᱯᱟᱞ ᱫᱚ ᱟᱹᱞᱤᱧ ᱵᱟᱹᱞᱤᱧ ᱮᱢᱚᱜ ᱜᱮᱭᱟ ᱟᱨ ᱱᱤᱛ ᱦᱚᱸ ᱵᱟᱹᱞᱤᱧ ᱮᱢᱚᱜᱼᱟ᱾ ᱪᱮᱫᱟᱜ ᱥᱮ ᱟᱨ ᱤᱧ ᱵᱟᱹᱞᱤᱧ ᱠᱷᱚᱡᱚᱜ ᱠᱟᱱᱟ ᱱᱩᱱᱟᱹᱜ ᱢᱟᱨᱟᱝ ᱨᱤᱞᱟᱹᱢᱟᱞᱟ ᱠᱷᱮᱨᱣᱟᱲ ᱥᱟᱶᱛᱟ ᱨᱮ ᱱᱤᱛᱚᱜ ᱱᱟᱣᱟ ᱟᱹᱨᱤ ᱯᱚᱨᱛᱚᱱ ᱨᱤᱦᱤᱴᱚᱜ ᱢᱟ᱾ ᱵᱟᱥ! ᱟᱹᱰᱤ ᱜᱟᱱ ᱞᱤᱧ ᱟᱸᱡᱚᱢ ᱠᱮᱫ ᱛᱟᱵᱮᱱᱟ᱾ ᱟᱫᱚ ᱵᱟᱝᱟ, ᱚᱱᱟ ᱛᱮᱞᱤᱧ ᱢᱮᱛᱟᱵᱮᱱ ᱠᱟᱱᱟ, ᱵᱟᱹᱲᱛᱤ ᱵᱟᱝ ᱵᱚᱠᱟᱣ ᱠᱟᱛᱮ ᱵᱮᱥ ᱵᱮᱥ ᱛᱮ ᱱᱚᱣᱟ ᱚᱲᱟᱜ ᱠᱷᱚᱱᱟᱜ ᱥᱚᱡᱷᱮ ᱚᱰᱚᱠ ᱪᱟᱞᱟᱣ ᱜᱚᱫᱚᱜ᱾ ᱮᱭ ᱥᱤᱛᱚᱞ! ᱮᱭ ᱚᱠᱚᱭ ᱥᱟᱢᱟᱝ ᱨᱮ ᱛᱤᱸᱜᱩ ᱠᱟᱛᱮ ᱠᱟᱛᱷᱟᱢ ᱨᱚᱲ ᱠᱟᱱᱟ? ᱮᱭ ᱚᱱᱟ ᱠᱟᱹᱴᱤᱡ ᱩᱭᱦᱟᱹᱨ ᱟᱠᱟᱫ? ᱮᱭ ᱱᱩᱭ ᱫᱚ ᱦᱩᱭᱩᱜ ᱠᱟᱱᱟ ᱵᱟᱹᱦᱩ ᱟᱡ ᱫᱟᱫᱟ᱾ ᱢᱮᱱᱫᱚ ᱟᱢᱨᱮᱱ ᱵᱟᱦᱚᱧᱦᱟᱨ ᱢᱮ᱾ ᱚᱦᱚ, ᱵᱟᱰᱟᱭ ᱜᱤᱭᱟᱹᱧ᱾ ᱚᱱᱟ ᱫᱚ ᱟᱢ ᱫᱚ ᱵᱩᱡᱷᱟᱹᱣᱟᱹᱧ ᱫᱚ ᱵᱟᱝ ᱦᱩᱭᱩᱜ ᱛᱟᱢᱟ᱾ ᱢᱩᱪᱟᱹᱫ ᱫᱷᱟᱣ ᱞᱮᱠᱟᱞᱤᱧ ᱠᱩᱞᱤᱭᱮᱫ ᱵᱮᱱᱟ, ᱚᱱᱟ ᱠᱚ ᱡᱤᱱᱤᱥ ᱯᱟᱹᱛᱤ ᱵᱮᱱ ᱮᱢᱚᱜᱼᱟ ᱥᱮ ᱵᱟᱝᱟ? ᱧᱮᱞ ᱵᱮᱱ ᱡᱟᱞᱟᱭ, ᱟᱹᱞᱤᱧ ᱫᱚᱞᱤᱧ ᱢᱮᱱ ᱯᱩᱨᱟᱹᱣ ᱠᱮᱫ ᱵᱮᱱᱟ, ᱱᱚᱣᱟ ᱠᱚ ᱠᱷᱮᱨᱣᱟᱲ ᱥᱟᱶᱛᱟ ᱨᱮᱱᱟᱜ ᱟᱹᱨᱤᱪᱟᱹᱞᱤ ᱫᱚ ᱵᱟᱝ ᱠᱟᱱᱟ, ᱥᱮ ᱟᱹᱞᱤᱧ ᱫᱚ ᱵᱟᱹᱞᱤᱧ ᱮᱢᱚᱜ ᱜᱮᱭᱟ, ᱢᱮᱱ ᱫᱚ ᱵᱟᱹᱞᱤᱧ ᱮᱢᱟ ᱦᱟᱵᱤᱱᱟ᱾ ᱟᱹᱰᱤ ᱜᱟᱱ ᱦᱩᱭᱱᱟ, ᱟᱹᱰᱤ ᱜᱟᱱ ᱞᱤᱧ ᱟᱸᱡᱚᱢ ᱠᱮᱫ ᱛᱟᱵᱮᱱᱟ, ᱟᱫᱚ ᱢᱚᱴᱮ ᱢᱚᱴᱮ ᱵᱟᱝᱟ᱾ ᱚᱱᱟ ᱛᱮᱞᱤᱧ ᱢᱮᱛᱟᱵᱮᱱ ᱠᱟᱱᱟ, ᱛᱤᱱᱟᱹᱜ ᱞᱚᱜᱚᱱ ᱵᱮᱱ ᱫᱟᱲᱮᱭᱟᱜ ᱠᱟᱱᱟ, ᱱᱚᱣᱟ ᱚᱲᱟᱜ ᱠᱷᱚᱱᱟᱜ ᱚᱰᱚᱠ ᱪᱟᱞᱟᱜ ᱵᱮᱱ ᱟᱨ ᱢᱤᱥᱨᱟ ᱵᱮᱱ ᱥᱟᱶᱛᱮ ᱤᱫᱤ ᱛᱟᱨᱟᱭ ᱵᱮᱱ, ᱟᱨ ᱵᱟᱝᱠᱷᱟᱱ ᱦᱚᱴᱚᱜ ᱨᱮ ᱥᱟᱵ ᱠᱟᱛᱮ ᱞᱤᱧ ᱫᱟᱠᱞᱟᱣ ᱚᱰᱚᱠ ᱜᱚᱫ ᱠᱟᱵᱮᱱᱟ᱾ ᱫᱟᱫᱟ, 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 ᱟᱢ ᱫᱚ ᱱᱚᱰᱮ ᱠᱷᱚᱱᱟᱜ ᱪᱟᱞᱟᱣ ᱦᱚᱪᱚᱣᱟᱭ ᱢᱮ᱾ ᱦᱚᱯᱚᱱ ᱢᱟᱹᱭ, ᱪᱟᱞᱟᱜ ᱟᱹᱧ ᱦᱚᱯᱚᱱ ᱢᱟᱹᱭ, ᱪᱟᱞᱟᱜ ᱟᱹᱧ᱾ ᱢᱮᱱᱠᱷᱟᱱ ᱤᱧ ᱮᱠᱞᱟ ᱫᱚ ᱵᱟᱹᱧ ᱪᱟᱞᱟᱜᱼᱟ ᱦᱚᱯᱚᱱ ᱢᱟᱹᱭ᱾ ᱤᱧ ᱥᱟᱶᱛᱮ ᱦᱚᱸ ᱟᱢ ᱦᱚᱸᱧ ᱤᱫᱤ ᱛᱟᱨᱟ ᱠᱟᱢᱟ᱾ ᱪᱮᱫᱟᱜ ᱛᱮ ᱱᱚᱣᱟ ᱱᱚᱨᱚᱠ ᱨᱮᱱᱟᱜ ᱠᱷᱟᱹᱫᱽᱨᱤ ᱜᱟᱰᱟ ᱨᱮᱫᱚ ᱵᱟᱹᱧ ᱠᱷᱟᱸᱡᱚ ᱦᱚᱴᱚ ᱠᱟᱢᱟ ᱦᱚᱯᱚᱱ ᱢᱟᱹᱭ᱾ ᱟᱨ ᱵᱟᱝᱠᱷᱟᱱ ᱪᱷᱟᱴᱯᱟᱴᱟᱣ ᱪᱷᱟᱴᱯᱟᱴᱟᱣ ᱛᱮᱢ ᱜᱩᱡᱩᱜ ᱛᱤᱧᱟ ᱦᱚᱯᱚᱱ ᱢᱟᱹᱭ᱾ ᱫᱟᱫᱟ, ᱮᱱᱛᱮ ᱨᱮᱦᱚᱸ ᱤᱧ ᱫᱚ ᱟᱢ ᱥᱟᱶᱛᱮ ᱫᱚ ᱵᱟᱹᱧ ᱪᱟᱞᱟᱣ ᱫᱟᱲᱮᱭᱟᱜᱼᱟ ᱫᱟᱫᱟ᱾ ᱦᱚᱯᱚᱱ ᱢᱟᱹᱭ᱾ ᱟᱢ ᱥᱟᱶᱛᱮ ᱫᱚ ᱵᱟᱹᱧ ᱪᱟᱞᱟᱣ ᱫᱟᱲᱮᱭᱟᱜᱼᱟ᱾ ᱦᱚᱯᱚᱱ ᱢᱟᱹᱭ᱾ ᱫᱟᱫᱟ, ᱫᱤᱥᱚᱢ ᱨᱮ ᱥᱟᱱᱟᱢ ᱦᱚᱲ ᱠᱚ ᱵᱟᱰᱟᱭ ᱜᱮᱭᱟ᱾ ᱠᱩᱲᱤ ᱦᱚᱯᱚᱱᱟᱜ ᱢᱤᱫ ᱫᱷᱟᱣ ᱵᱟᱯᱞᱟ ᱦᱩᱭᱮᱱ ᱛᱟᱭᱚᱢ, ᱱᱚᱣᱟ ᱡᱟᱶᱟᱭ ᱚᱲᱟᱜ ᱨᱮᱱ ᱜᱮ, ᱩᱱᱠᱩ ᱫᱚ ᱡᱟᱶᱟᱭ ᱚᱲᱟᱜ ᱜᱮ ᱡᱟᱱᱟᱢ ᱚᱲᱟᱜ ᱛᱮᱠᱚ ᱢᱚᱱᱮᱭᱟ᱾ ᱵᱟᱲᱟᱭ ᱦᱚᱯᱚᱱ ᱢᱟᱹᱭ᱾ ᱟᱨ ᱠᱩᱲᱤ ᱦᱚᱯᱚᱱ ᱞᱟᱹᱜᱤᱫ ᱫᱚ ᱱᱚᱣᱟ ᱡᱟᱶᱟᱭ ᱚᱲᱟᱜ ᱨᱮᱜᱮ ᱥᱚᱨᱚᱜ ᱨᱮᱱᱟᱜ ᱥᱩᱠ ᱫᱚ ᱢᱮᱱᱟᱜᱼᱟ, ᱫᱟᱫᱟ᱾ ᱵᱟᱲᱟᱭ ᱦᱚᱯᱚᱱ ᱢᱟᱹᱭ, ᱵᱟᱲᱟᱭᱟᱹᱧ᱾ ᱢᱤᱫᱴᱮᱱ ᱠᱩᱲᱤ ᱜᱤᱫᱽᱨᱟᱹ ᱡᱟᱶᱟᱭ ᱠᱮᱫᱮ ᱛᱟᱭᱚᱢ, ᱡᱟᱶᱟᱭ ᱚᱲᱟᱜ ᱜᱮᱛᱟᱭ ᱡᱟᱱᱟᱢ ᱚᱲᱟᱜ᱾ ᱢᱮᱱᱠᱷᱟᱱ ᱡᱟᱶᱟᱭ ᱡᱩᱫᱤ ᱟᱡᱟᱜ ᱠᱩᱥᱤ ᱡᱟᱶᱟᱭ ᱚᱲᱟᱜ ᱨᱮᱜᱮ ᱱᱟᱦᱟᱪᱟᱨᱮᱭᱟ, ᱫᱟᱞ ᱛᱚᱞᱮᱭᱟᱭ, ᱮᱱᱛᱮ ᱨᱮᱦᱚᱸᱢ ᱥᱟᱦᱟᱣ ᱠᱟᱜ ᱜᱮᱭᱟ ᱦᱚᱯᱚᱱ ᱢᱟᱹᱭ᱾ ᱦᱚᱸ ᱫᱟᱫᱟ, ᱡᱟᱶᱟᱭᱟᱜ ᱡᱚᱛᱚ ᱞᱮᱠᱟᱱ ᱱᱟᱦᱟᱪᱟᱨ ᱥᱟᱥᱟᱱ ᱥᱟᱛᱟᱣ ᱡᱚᱛᱚ ᱥᱟᱦᱟᱣ ᱠᱟᱛᱮᱧ ᱛᱟᱦᱮᱱᱟ᱾ ᱡᱚᱛᱚ ᱞᱮᱠᱟᱱ ᱱᱟᱦᱟᱪᱟᱨᱤᱧ ᱥᱟᱦᱟᱣ ᱫᱟᱲᱮᱭᱟᱜ ᱜᱮᱭᱟ᱾ ᱟᱨ ᱡᱩᱫᱤ ᱛᱮᱦᱮᱧ ᱡᱟᱶᱟᱭᱟᱜ ᱥᱟᱥᱮᱛ ᱥᱟᱨᱛᱟᱣ ᱱᱟᱦᱟᱪᱟᱨ ᱵᱟᱹᱧ ᱥᱟᱦᱟᱣ ᱫᱟᱲᱮᱭᱟᱜᱼᱟ, ᱮᱱᱠᱷᱟᱱ ᱱᱚᱣᱟ ᱡᱟᱶᱟᱭ ᱚᱲᱟᱜ ᱨᱮᱫᱚ ᱛᱟᱦᱮᱱᱟᱹᱧ ᱪᱤᱠᱟᱹᱛᱮ? ᱦᱚᱯᱚᱱ ᱢᱟᱹᱭ, ᱮᱱᱠᱷᱟᱱ ᱤᱧ ᱥᱟᱶᱛᱮ ᱫᱚ ᱵᱟᱢ ᱪᱟᱞᱟᱜ ᱜᱮᱭᱟ ᱦᱚᱯᱚᱱ ᱢᱟᱹᱭ? ᱵᱟᱝᱟ ᱫᱟᱫᱟ, ᱤᱧ ᱫᱚ ᱟᱢ ᱥᱟᱶᱛᱮ ᱫᱚ ᱵᱟᱹᱧ ᱥᱮᱱ ᱫᱟᱲᱮᱭᱟᱜᱼᱟ᱾ ᱚᱱᱟᱛᱮᱧ ᱢᱮᱛᱟᱢ ᱠᱟᱱᱟ ᱫᱟᱫᱟ, ᱫᱟᱫᱟ, ᱫᱟᱫᱩ, ᱟᱢ ᱫᱚ ᱱᱚᱰᱮ ᱠᱷᱚᱱᱟᱜ ᱪᱟᱞᱟᱣ ᱧᱚᱜᱚᱜ ᱢᱮ᱾ ᱦᱚᱯᱚᱱ ᱢᱟᱹᱭ᱾ ᱫᱟᱫᱟ, ᱫᱟᱫᱩ, ᱦᱚᱯᱚᱱ ᱢᱟᱹᱭ᱾ ᱟᱢ ᱫᱚ ᱱᱚᱰᱮ ᱠᱷᱚᱱᱟᱜ ᱪᱟᱞᱟᱣ ᱧᱚᱜᱚᱜ ᱢᱮ᱾ ᱫᱟᱫᱟ᱾ ᱦᱚᱯᱚᱱ ᱢᱟᱹᱭ᱾ ᱯᱟᱨᱟᱵᱽ ᱯᱟᱹᱱᱟᱹᱭ ᱨᱮᱫᱚ ᱢᱮᱨᱮᱧ ᱨᱮᱦᱚᱸ ᱵᱟᱝ ᱨᱮᱦᱚᱸ᱾ ᱦᱚᱯᱚᱱ ᱢᱟᱹᱭ᱾ ᱵᱟᱦᱟ ᱥᱚᱦᱨᱟᱭ ᱨᱮᱫᱚ ᱱᱮᱣᱛᱟ ᱤᱫᱤᱧ ᱢᱮ᱾ ᱫᱟᱫᱟ᱾ ᱢᱟᱭᱟᱝ ᱥᱟᱹᱜᱟᱹᱭ, ᱠᱮᱴᱮᱡ ᱥᱟᱹᱜᱟᱹᱭ, ᱫᱩᱠ ᱵᱮᱲᱟ ᱨᱮ ᱢᱚᱱᱮ ᱨᱟᱜᱮ ᱫᱚ, ᱟᱢᱟᱜ ᱤᱧᱟᱹᱜ ᱢᱤᱫᱴᱟᱝ ᱡᱤᱣᱤ, ᱟᱹᱠᱩᱛ ᱵᱮᱲᱟ ᱨᱮ ᱡᱤᱣᱤ ᱦᱮᱵᱮᱡᱚᱜ, ᱢᱟᱭᱟ ᱥᱟᱹᱜᱟᱹᱭ, ᱠᱮᱴᱮᱡ ᱥᱟᱹᱜᱟᱹᱭ, ᱫᱩᱠ ᱵᱮᱲᱟ ᱨᱮ ᱢᱚᱱᱮ ᱨᱟᱜᱮ ᱫᱚ, ᱟᱢᱟᱜ ᱤᱧᱟᱹᱜ ᱢᱤᱫᱴᱟᱝ ᱡᱤᱣᱤ, ᱟᱹᱠᱩᱛ ᱵᱮᱲᱟ ᱨᱮ ᱡᱤᱣᱤ ᱦᱮᱵᱮᱡᱚᱜ᱾ ᱫᱟᱫᱟ! ᱪᱮᱫ ᱫᱟᱫᱟ ᱨᱮᱦᱚᱸ ᱟᱢ ᱫᱚᱢ ᱛᱤᱸᱜᱩ ᱛᱷᱤᱨ ᱟᱠᱟᱱ ᱜᱮᱭᱟ? ᱟᱢ ᱫᱟᱫᱟ ᱥᱟᱶ ᱛᱮᱜᱮ ᱵᱟᱢ ᱚᱰᱚᱠ ᱪᱟᱞᱟᱣ ᱞᱮᱱᱟ? ᱤᱧ ᱫᱚ ᱱᱚᱣᱟ ᱚᱲᱟᱜ ᱠᱷᱚᱱᱟᱜ ᱫᱚ ᱚᱠᱟ ᱛᱮ ᱵᱟᱹᱧ ᱪᱟᱞᱟᱜ ᱜᱚ, ᱚᱠᱟ ᱛᱮ ᱦᱚᱸ ᱵᱟᱝᱟ᱾ ᱟᱢ ᱫᱚ ᱱᱚᱣᱟ ᱚᱲᱟᱜ ᱠᱷᱚᱱᱟᱜ ᱚᱰᱚᱠ ᱪᱟᱞᱟᱣ ᱦᱩᱭᱩᱜ ᱛᱟᱢᱟ᱾ ᱟᱨ ᱡᱩᱫᱤ ᱵᱟᱢ ᱚᱰᱚᱠ ᱪᱟᱞᱟᱜᱼᱟ, ᱛᱚᱵᱮ ᱠᱷᱟᱱ ᱟᱢ ᱫᱚ ᱫᱟᱞ ᱫᱟᱞ ᱛᱮ ᱱᱚᱣᱟ ᱚᱲᱟᱜ ᱠᱷᱚᱱᱤᱧ ᱫᱟᱞ ᱚᱰᱚᱠ ᱜᱚᱫ ᱠᱟᱢᱟ᱾ ᱞᱤᱴᱷᱩᱱ! ᱮᱭᱟ! ᱮᱭᱟ, ᱟᱢ ᱫᱚ ᱢᱟᱹᱱᱢᱤ ᱥᱮ ᱫᱟᱹᱱᱢᱤ? ᱮᱭᱟ, ᱢᱟᱹᱱᱢᱤ ᱠᱷᱚᱱ ᱟᱢ ᱫᱚ ᱫᱷᱤᱨᱤ ᱨᱮ ᱯᱟᱥᱟᱱ ᱮᱱᱟ ᱥᱮ ᱪᱮᱫᱟᱜ? ᱦᱚᱦᱚ! ᱟᱢ ᱠᱷᱟᱹᱛᱤᱨ, ᱱᱩᱭ ᱟᱢᱤᱡ ᱥᱟᱫᱮᱨ ᱠᱤᱢᱤᱱ ᱢᱮ ᱠᱷᱟᱹᱛᱤᱨ ᱤᱧ ᱫᱚᱧ ᱠᱚᱠᱟ ᱯᱟᱜᱽᱞᱟ ᱟᱠᱟᱱᱟ᱾ ᱢᱮᱛᱟᱢ ᱠᱟᱹᱱᱟᱹᱧ, ᱱᱚᱣᱟ ᱚᱲᱟᱜ ᱠᱷᱚᱱᱟᱜ ᱚᱰᱚᱠ ᱪᱟᱞᱟᱣ ᱜᱚᱫᱚᱜ ᱢᱮ, ᱚᱰᱚᱠ ᱪᱟᱞᱟᱣ ᱜᱚᱫᱚᱜ ᱢᱮ᱾ ᱮ ᱜᱚ, ᱤᱧᱤᱧ ᱢᱮᱛᱟᱢ ᱠᱟᱱᱟ, ᱟᱢ ᱫᱟᱞ ᱫᱟᱞ ᱛᱮᱢ ᱫᱟᱞ ᱜᱚᱡ ᱠᱤᱫᱤᱧ ᱠᱟᱱᱟ᱾ ᱤᱧ ᱫᱚ ᱱᱚᱣᱟ ᱚᱲᱟᱜ ᱠᱷᱚᱱᱟᱜ ᱚᱠᱟ ᱛᱮ ᱵᱟᱹᱧ ᱪᱟᱞᱟᱜ ᱜᱚ, ᱚᱠᱟ ᱛᱮ ᱦᱚᱸ ᱵᱟᱝᱟ, ᱚᱠᱟ ᱛᱮ ᱦᱚᱸ ᱵᱟᱝᱟ᱾ ᱵᱟᱢ ᱪᱟᱞᱟᱜᱼᱟ, ᱛᱚᱵᱮ ᱠᱷᱟᱱ ᱟᱢ ᱫᱚ ᱱᱚᱰᱮ ᱜᱮ ᱫᱟᱞ ᱫᱟᱞ ᱛᱮᱧ ᱫᱟᱞ ᱜᱚᱡ ᱜᱤᱰᱤ ᱠᱟᱢᱟ᱾ ᱥᱤᱨᱡᱚᱱ! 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 ᱤᱧᱤᱧ ᱢᱮᱛᱟᱢ ᱠᱟᱱᱟ, ᱤᱧ ᱱᱤᱛᱚᱜ ᱵᱟᱦᱨᱮᱧ ᱪᱟᱞᱟᱜ ᱠᱟᱱᱟ᱾ ᱨᱩᱣᱟᱹᱲ ᱦᱮᱡ ᱠᱟᱛᱮ ᱡᱮᱢᱚᱱ ᱱᱚᱣᱟ ᱚᱲᱟᱜ ᱨᱮ ᱟᱢᱟᱜ ᱩᱢᱩᱞ ᱦᱚᱸ ᱩᱢᱩᱞ ᱟᱞᱚᱧ ᱧᱮᱞ ᱢᱟ᱾ ᱱᱚᱣᱟ ᱜᱮ ᱤᱧᱟᱹᱜ ᱯᱷᱩᱞ ᱮᱱᱰ ᱯᱷᱟᱭᱱᱮᱞ ᱠᱟᱛᱷᱟ᱾ ᱵᱟᱵᱟᱭᱟ᱾ ᱦᱮᱸ ᱵᱟᱵᱟᱭᱟ᱾ ᱟᱨᱮ ᱟᱹᱵᱤᱱ ᱩᱱᱟᱹᱜ ᱠᱟᱛᱮ ᱞᱤᱧ ᱵᱩᱡᱷᱟᱹᱣ ᱠᱮᱫ ᱵᱤᱱᱟ, ᱢᱮᱱᱠᱷᱟᱱ ᱟᱹᱞᱤᱧᱟᱜ ᱠᱟᱛᱷᱟ ᱜᱮ ᱵᱟᱵᱤᱱ ᱵᱩᱡᱷᱟᱹᱣ ᱞᱮᱫ᱾ ᱟᱨᱮ ᱟᱹᱵᱤᱱ ᱜᱮ ᱢᱟᱥᱮ ᱞᱟᱹᱭ ᱵᱤᱱ, ᱟᱹᱞᱤᱧᱟᱜ ᱫᱚ ᱱᱚᱝᱠᱟ ᱱᱟᱦᱟᱪᱟᱨ ᱛᱤᱱᱟᱹᱜ ᱫᱤᱱ ᱞᱤᱧ ᱧᱮᱞ ᱥᱟᱦᱟᱣ ᱠᱮᱭᱟ? ᱵᱟᱝ ᱟᱭᱳ, ᱟᱫᱚ ᱟᱹᱞᱤᱧ ᱫᱚ ᱢᱚᱴᱮ ᱢᱚᱴᱮ ᱵᱟᱹᱞᱤᱧ ᱧᱮᱞ ᱥᱟᱦᱟᱣ ᱠᱮᱭᱟ᱾ ᱚᱱᱟ ᱛᱮᱜᱮ ᱞᱤᱧ ᱢᱮᱛᱟᱵᱮᱱ ᱠᱟᱱᱟ ᱭᱳ, ᱟᱨ ᱟᱹᱵᱤᱱᱟᱜ ᱱᱟᱯᱟᱭ ᱟᱨ ᱵᱷᱟᱹᱞᱟᱹᱭ ᱞᱟᱹᱜᱤᱫ ᱛᱮ ᱟᱨ ᱟᱵᱮᱱ ᱴᱷᱮᱱ ᱢᱤᱫᱴᱟᱝ ᱠᱟᱛᱷᱟ ᱞᱤᱧ ᱚᱠᱨᱟᱨᱮᱜᱼᱟ᱾ ᱟᱵᱮᱱ ᱴᱷᱮᱱ ᱚᱱᱟ ᱠᱟᱛᱷᱟ ᱵᱟᱵᱮᱱ ᱫᱚᱦᱚᱭ ᱛᱟᱹᱞᱤᱧᱟ᱾ ᱵᱟᱵᱟ, ᱞᱟᱹᱭ ᱵᱤᱱ ᱵᱟᱵᱟ, ᱟᱹᱞᱤᱧ ᱟᱹᱵᱤᱱᱟᱜ ᱡᱷᱚᱛᱚ ᱠᱟᱛᱷᱟ ᱞᱤᱧ ᱫᱚᱦᱚᱭᱟ᱾ ᱦᱚᱸ ᱵᱟᱵᱟ, ᱟᱹᱞᱤᱧ ᱟᱵᱮᱱ ᱡᱷᱚᱛᱚ ᱞᱮᱠᱟᱱ ᱠᱟᱛᱷᱟ ᱞᱤᱧ ᱫᱚᱦᱚᱭᱟ᱾ ᱵᱟᱝ ᱭᱳ, ᱚᱱᱠᱟ ᱠᱟᱛᱮ ᱫᱚ ᱵᱟᱝ ᱭᱳ, ᱚᱱᱠᱟ ᱠᱟᱛᱮ ᱫᱚ ᱵᱟᱝᱟ᱾ ᱟᱨᱮ ᱟᱵᱚ ᱡᱚᱛᱚ ᱦᱚᱲ ᱵᱚᱱ ᱵᱟᱰᱟᱭᱟ ᱡᱮ ᱦᱚᱲ ᱠᱤᱢᱤᱱᱟᱜ ᱵᱚᱦᱚᱜ ᱨᱮ ᱛᱤ ᱫᱚᱦᱚ ᱠᱟᱛᱮ ᱛᱷᱩᱢ ᱟᱥᱤᱥ ᱠᱚ ᱮᱢᱟ᱾ ᱟᱨᱮ ᱴᱷᱤᱠ ᱚᱱᱠᱟ ᱜᱮ, ᱴᱷᱤᱠ ᱚᱱᱠᱟ ᱜᱮ ᱛᱮᱦᱮᱧ ᱟᱵᱮᱱ ᱟᱹᱞᱤᱧᱟᱜ ᱱᱚᱣᱟ ᱛᱤ ᱟᱵᱮᱱᱟᱜ ᱵᱚᱦᱚᱜ ᱨᱮ ᱫᱚᱦᱚ ᱠᱟᱛᱮ ᱵᱟᱵᱟ᱾ ᱟᱹᱞᱤᱧᱟᱜ ᱡᱟᱦᱟᱸ ᱚᱠᱨᱟᱨ ᱠᱟᱛᱷᱟ ᱚᱱᱟ ᱫᱚᱦᱚᱭ ᱛᱮ ᱦᱩᱭ ᱟᱵᱮᱱ᱾ ᱦᱚᱸ ᱵᱟᱵᱟ, ᱟᱵᱮᱱᱟᱜ ᱡᱚᱛᱚ ᱞᱮᱠᱟᱱ ᱠᱟᱛᱷᱟ ᱞᱤᱧ ᱫᱚᱦᱚᱭᱟ᱾ ᱵᱟᱵᱟ, ᱟᱵᱮᱱ ᱫᱚ ᱟᱹᱞᱤᱧ ᱨᱮᱱ ᱦᱚᱧᱦᱟᱨ ᱵᱟᱵᱟ ᱥᱩᱢᱩᱝ ᱫᱚ ᱵᱟᱝᱟ, ᱱᱤᱡᱮᱨ ᱡᱟᱱᱟᱢ ᱵᱟᱵᱟ ᱠᱟᱱᱟ ᱵᱮᱱ᱾ ᱟᱨ ᱟᱵᱮᱱ ᱞᱮᱠᱟᱱ ᱵᱟᱵᱟ ᱮᱢᱟᱱ ᱩᱢᱩᱞ ᱨᱮ ᱟᱥᱨᱟ ᱞᱤᱧ ᱧᱟᱢ ᱟᱠᱟᱫᱟ᱾ ᱟᱨ ᱟᱵᱮᱱᱟᱜ ᱠᱟᱛᱷᱟ ᱪᱤᱠᱟ ᱵᱟᱝ ᱞᱤᱧ ᱫᱚᱦᱚᱭᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱟᱵᱮᱱᱟᱜ ᱠᱟᱛᱷᱟ ᱱᱤᱦᱟᱹᱛ ᱞᱤᱧ ᱫᱚᱦᱚᱭᱟ᱾ ᱟᱹᱞᱤᱧᱟᱜ ᱵᱚᱦᱚᱜ ᱨᱮ ᱛᱤ ᱫᱚᱦᱚ ᱠᱟᱛᱮ ᱞᱟᱹᱭ ᱵᱮᱱ, ᱟᱵᱮᱱᱟᱜ ᱡᱚᱛᱚ ᱞᱮᱠᱟᱱ ᱠᱟᱛᱷᱟ ᱞᱤᱧ ᱫᱚᱦᱚᱭᱟ᱾ ᱭᱟ, ᱭᱟ, ᱛᱚᱵᱮ ᱠᱷᱟᱱ ᱟᱹᱞᱤᱧᱟᱜ ᱠᱟᱛᱷᱟ ᱟᱸᱡᱚᱢ ᱵᱮᱱ ᱭᱟ᱾ ᱟᱵᱮᱱ ᱡᱩᱫᱤ ᱥᱩᱠ ᱟᱨ ᱨᱟᱹᱥᱠᱟᱹ ᱨᱮᱵᱮᱱ ᱛᱟᱦᱮᱱ ᱠᱷᱟᱱ, ᱟᱵᱮᱱ ᱫᱚ ᱛᱮᱦᱮᱧ ᱜᱮ ᱱᱚᱣᱟ ᱚᱲᱟᱜ ᱠᱷᱚᱱᱟᱜ ᱥᱩᱫᱟᱹᱭ ᱫᱤᱱ ᱞᱟᱹᱜᱤᱫ ᱚᱰᱚᱠ᱾ ᱵᱟᱵᱟ, ᱢᱩᱪᱟᱹᱫ ᱨᱮ ᱱᱩᱱ ᱢᱟᱨᱟᱝ ᱵᱮᱱ ᱚᱠᱨᱟᱨ ᱟᱹᱞᱤᱧᱟ᱾ ᱴᱷᱤᱠ ᱜᱮᱭᱟ ᱵᱟᱵᱟ, ᱟᱹᱵᱤᱱᱟᱜ ᱠᱟᱛᱷᱟ ᱞᱮᱠᱟᱛᱮ ᱟᱹᱞᱤᱧ ᱫᱚ ᱱᱚᱣᱟ ᱚᱲᱟᱜ ᱠᱷᱚᱱᱟᱜ ᱥᱩᱫᱟᱹᱭ ᱫᱤᱱ ᱞᱟᱹᱜᱤᱫ ᱞᱤᱧ ᱚᱰᱚᱠ ᱪᱟᱞᱟᱜ ᱵᱟᱵᱟ᱾ ᱟᱹᱞᱤᱧ ᱫᱚᱞᱤᱧ ᱚᱰᱚᱠ ᱪᱟᱞᱟᱣ ᱡᱚᱝᱟ᱾ ᱭᱟ! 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 ᱥᱟᱹᱨᱤ ᱜᱮ, ᱟᱯᱮ ᱫᱚ ᱟᱹᱞᱤᱧ ᱨᱮᱱ ᱠᱤᱢᱤᱱ ᱟᱹᱞᱤᱧ ᱥᱩᱢᱩᱝ ᱫᱚᱵᱤᱱ ᱵᱟᱝ ᱠᱟᱱᱟ᱾ ᱟᱨᱮ, ᱟᱵᱤᱱ ᱫᱚ ᱱᱚᱣᱟ ᱚᱲᱟᱜ ᱨᱮᱱ ᱵᱚᱸᱜᱟ ᱠᱚᱲᱮ᱾ ᱟᱨᱮ, ᱛᱮᱦᱮᱧ ᱟᱵᱤᱱᱟᱜ ᱩᱭᱦᱟᱹᱨ ᱵᱷᱟᱵᱽᱱᱟ ᱫᱤᱥ ᱦᱩᱫᱤᱥ ᱧᱮᱞ ᱠᱟᱛᱮ ᱥᱟᱹᱨᱤᱜᱮ, ᱟᱨᱮ, ᱥᱟᱹᱨᱤᱜᱮ ᱛᱮᱦᱮᱧ ᱟᱹᱰᱤ ᱦᱟᱦᱟᱲᱟ ᱞᱤᱧ ᱵᱩᱡᱷᱟᱹᱣᱮᱜᱼᱟ᱾ ᱟᱨᱮ, ᱟᱹᱰᱤ ᱦᱟᱦᱟᱲᱟ ᱞᱤᱧ ᱵᱩᱡᱷᱟᱹᱣᱮᱜᱼᱟ᱾ ᱟᱨᱮ, ᱪᱮᱫ ᱢᱮᱱ ᱠᱟᱛᱮ ᱞᱤᱧ ᱥᱟᱨᱦᱟᱣ ᱵᱤᱱᱟ? ᱟᱹᱞᱤᱧ ᱪᱮᱫ ᱠᱷᱟᱱ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱷᱟᱱ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ᱾ ᱵᱟᱵᱟ, ᱟᱹᱞᱤᱧ ᱫᱚᱞᱤᱧ ᱥᱮᱱᱚᱜ ᱠᱟᱱᱟ, ᱵᱟᱵᱟ᱾ ᱵᱟᱵᱟ, ᱟᱹᱵᱤᱱᱟᱜ ᱦᱚᱲᱢᱚ ᱵᱮᱥ ᱵᱟᱹᱱᱩᱜᱼᱟ᱾ ᱥᱚᱢᱚᱭ ᱥᱚᱢᱚᱭ ᱨᱮ ᱨᱟᱱ ᱵᱤᱱ ᱡᱚᱢᱟ᱾ ᱟᱨ ᱵᱟᱹᱲᱛᱤ ᱟᱞᱚᱵᱤᱱ ᱪᱤᱱᱛᱟᱹᱭᱟ᱾ ᱟᱨ ᱡᱩᱫᱤ ᱡᱟᱦᱟᱸ ᱛᱤᱥ ᱟᱹᱞᱤᱧᱟᱜ ᱠᱟᱛᱷᱟ ᱩᱭᱦᱟᱹᱨ ᱦᱮᱡ ᱟᱵᱤᱱᱟ, ᱮᱱᱠᱷᱟᱱ ᱵᱷᱟᱹᱜᱤ ᱡᱚᱝᱟ ᱵᱤᱱ, ᱵᱷᱟᱹᱵᱤ ᱡᱚᱝᱟ ᱵᱤᱱ ᱵᱟᱵᱟ᱾ ᱱᱩᱭ ᱟᱹᱵᱤᱱᱤᱡ ᱥᱟᱫᱮᱨ ᱠᱤᱢᱤᱱ ᱢᱮ ᱫᱚᱭ ᱜᱚᱡ ᱟᱠᱟᱱᱟ᱾ ᱵᱟᱵᱟ, ᱵᱤᱫᱟᱹᱭ ᱵᱮᱲᱟ ᱪᱟᱞᱟᱣ ᱚᱠᱛᱚ ᱟᱹᱵᱤᱱᱟᱜ ᱡᱟᱸᱜᱟ ᱫᱷᱩᱲᱤ ᱵᱚᱦᱚᱜ ᱨᱮ ᱫᱤᱯᱤᱞ ᱠᱟᱛᱮ ᱩᱰᱩᱠ ᱪᱟᱞᱟᱣ ᱨᱮᱱᱟᱜ ᱫᱟᱣ ᱮᱢᱟᱞᱤᱧ ᱵᱤᱱ ᱵᱟᱵᱟ᱾ ᱢᱩᱪᱟᱹᱫ ᱫᱟᱣ ᱞᱮᱠᱟ ᱟᱹᱵᱤᱱᱟᱜ ᱯᱟᱸᱡᱟ ᱯᱚᱨᱟᱱᱤ ᱨᱮ ᱴᱷᱟᱶ ᱮᱢᱟᱞᱤᱧ ᱵᱤᱱ᱾ ᱥᱤᱨᱡᱚᱱᱤᱭᱟᱹᱣᱟᱜ ᱞᱤᱠᱷᱩᱱ ᱵᱟᱝ ᱪᱚ ᱮᱲᱮᱨᱚᱜᱼᱟ᱾ ᱟᱯᱟᱱ ᱟᱹᱯᱤᱱ ᱠᱚᱨᱚᱢ ᱠᱚᱯᱟᱞ ᱥᱟᱶ ᱛᱮᱜᱮ ᱫᱟᱹᱲᱟ᱾ ᱥᱤᱨᱡᱚᱱᱤᱭᱟᱹᱣᱟᱜ ᱞᱤᱠᱷᱩᱱ ᱵᱟᱝ ᱪᱚ ᱮᱲᱮᱨᱚᱜᱼᱟ᱾ ᱟᱯᱟᱱ ᱟᱹᱯᱤᱱ ᱠᱚᱨᱚᱢ ᱠᱚᱯᱟᱞ ᱥᱟᱶ ᱛᱮᱜᱮ ᱫᱟᱹᱲᱟ᱾ ᱟᱠᱚᱴ ᱨᱮᱦᱚᱸ ᱵᱟᱝ ᱪᱚ ᱟᱠᱚᱴᱚᱜᱼᱟ᱾ ᱠᱷᱟᱹᱞᱤ ᱢᱟᱭᱟ ᱥᱟᱹᱜᱟᱹᱭ ᱜᱮᱛᱚ ᱢᱮᱫᱟᱜ ᱮ ᱡᱚᱨᱚᱭᱟ᱾ ᱢᱟᱭᱟ ᱥᱟᱹᱜᱟᱹᱭ ᱜᱮᱛᱚ ᱢᱮᱫᱟᱜ ᱮ ᱡᱚᱨᱚᱭᱟ᱾ ᱚᱨᱥᱚᱝ, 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 ᱦᱟᱭ ᱚᱨᱥᱚᱝ, ᱚᱨᱥᱚᱝ᱾ ᱥᱟᱹᱨᱤ ᱜᱮ, ᱥᱟᱹᱨᱤ ᱜᱮ᱾ ᱟᱨ ᱟᱹᱵᱤᱱ ᱪᱮᱫ ᱢᱮᱱ ᱠᱟᱛᱮ ᱞᱤᱧ ᱥᱟᱨᱦᱟᱣ ᱵᱤᱱᱟ? ᱛᱚᱵᱮ ᱭᱳ, ᱟᱹᱞᱤᱧ ᱫᱚ ᱱᱤᱭᱟᱹ ᱜᱮᱞᱤᱧ ᱢᱮᱱᱟ, ᱟᱨ ᱟᱹᱵᱤᱱ ᱡᱮ ᱦᱤᱞᱳᱜ ᱱᱚᱣᱟ ᱚᱲᱟᱜ ᱛᱮ ᱵᱟᱹᱦᱩ ᱠᱤᱢᱤ ᱨᱩᱯ ᱛᱮᱵᱤᱱ ᱵᱚᱞᱚ ᱦᱮᱡ ᱞᱮᱱᱟ, ᱤᱱᱟᱹ ᱦᱤᱞᱳᱜ ᱠᱷᱚᱱᱟᱜ ᱱᱚᱣᱟ ᱚᱲᱟᱜ ᱨᱮ ᱟᱨᱮ ᱢᱟᱨᱥᱟᱞ ᱵᱟᱹᱛᱤ ᱡᱮᱨᱮᱫ ᱞᱮᱱᱟ᱾ ᱢᱮᱱᱠᱷᱟᱱ ᱛᱮᱦᱮᱧ ᱟᱹᱵᱤᱱ ᱱᱚᱣᱟ ᱚᱲᱟᱜ ᱠᱷᱚᱱ ᱵᱤᱱ ᱩᱰᱩᱠ ᱪᱟᱞᱟᱣ ᱮᱱᱟ ᱢᱮᱱᱛᱮ᱾ ᱟᱨᱮ ᱱᱚᱣᱟ ᱚᱲᱟᱜ ᱥᱩᱢᱩᱝ ᱫᱚ ᱵᱟᱝᱟ, ᱟᱨᱮ ᱚᱱᱟ ᱠᱷᱚᱱᱟᱜ ᱡᱟᱹᱥᱛᱤ ᱤᱧᱤᱡ ᱦᱚᱯᱚᱱ ᱮᱨᱟ ᱟᱜᱟᱢ ᱛᱟᱦᱮᱸ, ᱟᱜᱟᱢ ᱡᱳᱛᱤ, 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 ᱡᱳᱛᱤ᱾ ᱡᱳᱛᱤ, ᱡᱳᱛᱤ᱾ ᱮᱭ, ᱚᱠᱚᱭ ᱫᱚ ᱚᱱᱠᱟ ᱡᱳᱛᱤ, ᱡᱳᱛᱤ ᱢᱮᱱ ᱠᱟᱛᱮ ᱦᱚᱦᱚᱭ ᱠᱟᱱᱟ? ᱪᱮᱫᱟᱜ? ᱤᱧᱤᱡ ᱮᱨᱟ, ᱟᱢᱤᱡ ᱠᱤᱢᱤᱱ ᱢᱮ, ᱩᱱᱤ ᱜᱮ ᱡᱳᱛᱤ, ᱡᱳᱛᱤ ᱢᱮᱱ ᱠᱟᱛᱮ ᱦᱚᱦᱚᱭ ᱠᱟᱱᱟ᱾ ᱵᱟᱝ, ᱵᱟᱝ, ᱥᱤᱨᱡᱚᱱ, ᱵᱟᱝ᱾ ᱮᱭᱟ, ᱡᱟᱦᱟᱸᱭ ᱥᱤᱧ ᱧᱤᱫᱟᱹ, ᱮᱭᱟ, ᱥᱤᱧ ᱧᱤᱫᱟᱹ ᱰᱟᱝᱨᱤ ᱞᱮᱠᱟᱢ ᱫᱟᱞ ᱛᱚᱞ ᱠᱮᱫᱮᱭᱟ, ᱱᱟᱦᱟᱪᱟᱨ ᱠᱮᱫᱮᱭᱟ, ᱮᱭᱟ, ᱩᱱᱤ ᱛᱮᱦᱮᱧ ᱡᱤᱛᱟᱹ ᱦᱚᱸ ᱢᱮᱱᱛᱮ ᱱᱟᱥᱮ ᱞᱟᱡᱟᱣ ᱵᱟᱢ ᱵᱩᱡᱷᱟᱹᱣᱮᱜᱼᱟ? ᱚᱦᱚ, ᱩᱱᱤ ᱜᱮ᱾ ᱟᱫᱚ ᱚᱠᱟᱭᱮᱱᱟᱭ ᱩᱱᱤ ᱫᱚ? ᱵᱟᱹᱱᱩᱭᱟ᱾ ᱵᱟᱹᱱᱩᱜ ᱩᱱᱤ ᱫᱚ ᱜᱮᱭᱟ? ᱵᱟᱹᱱᱩᱜ ᱜᱮᱭᱟ᱾ ᱵᱟᱹᱱᱩᱜ ᱜᱮᱭᱟ? ᱚᱦᱚ, ᱵᱟᱹᱱᱩᱜ ᱜᱮᱭᱟ᱾ ᱚᱠᱟᱭᱮᱱᱟ? ᱪᱮᱫᱟᱜ ᱥᱮ, ᱟᱨᱮ ᱩᱱᱤ ᱫᱚ ᱠᱤᱪᱷᱤ ᱜᱷᱟᱹᱲᱤ ᱢᱟᱲᱟᱝ, ᱩᱱᱤ ᱫᱚ ᱠᱟᱹᱭᱤᱥ ᱟᱨ ᱨᱟᱹᱜᱤ ᱡᱟᱞᱟᱛᱮ ᱱᱚᱣᱟ ᱚᱲᱟᱜ ᱠᱷᱚᱱ ᱥᱚᱫᱚᱭ ᱤᱫᱤ ᱞᱮᱠᱟ ᱚᱰᱚᱠ ᱪᱟᱞᱟᱣ ᱮᱱᱟ᱾ ᱪᱟ ᱥᱟᱞᱟ, ᱟᱹᱰᱤ ᱱᱟᱯᱟᱭ ᱜᱮ ᱦᱩᱭᱱᱟ᱾ ᱟᱡ ᱟᱡ ᱛᱮᱜᱮ ᱤᱧᱟᱹᱜ ᱛᱟᱲᱟᱢ ᱰᱟᱦᱟᱨ ᱨᱮᱱᱟᱜ ᱡᱟᱸᱜᱮ ᱡᱟᱹᱱᱩᱢ ᱫᱚ ᱥᱟᱦᱟ ᱥᱟᱺᱜᱤᱧ ᱮᱱᱟ᱾ ᱟᱹᱰᱤ ᱵᱮᱥ᱾ ᱵᱟᱵᱟ! ᱵᱟᱵᱟ, ᱪᱤᱠᱟᱹᱭᱮᱱᱟ ᱵᱟᱵᱟ? ᱵᱟᱵᱟ! ᱮ, ᱵᱟᱵᱟ, ᱪᱤᱠᱟᱹᱭᱮᱱᱟ ᱵᱟᱵᱟ? ᱪᱚᱞᱚ, ᱪᱚᱞᱚ, ᱞᱚᱜᱚᱱ ᱦᱟᱥᱯᱟᱛᱟᱞ ᱛᱮᱧ ᱤᱫᱤ ᱢᱮᱭᱟ ᱵᱟᱵᱟ᱾ ᱦᱟᱥᱯᱟᱛᱟᱞ ᱛᱮᱧ ᱤᱫᱤ ᱢᱮᱭᱟ᱾ ᱵᱟᱝᱟ ᱥᱤᱨᱡᱚᱱ, ᱵᱟᱝᱟ ᱥᱤᱨᱡᱚᱱ᱾ ᱟᱨ ᱚᱱᱟ ᱠᱚᱫᱚ ᱪᱮᱫ ᱦᱚᱸ ᱵᱟᱭ ᱞᱟᱹᱠᱛᱤᱭᱟ᱾ ᱟᱨᱮ ᱪᱮᱫᱟᱜ ᱥᱮ ᱟᱨ ᱚᱠᱛᱚ ᱫᱚ ᱡᱟᱹᱥᱛᱤ ᱫᱚ ᱵᱟᱹᱱᱩᱜ ᱟᱱᱟ᱾ ᱵᱟᱵᱟ! ᱟᱨᱮ ᱪᱮᱫᱟᱜ ᱥᱮ ᱤᱧ ᱫᱚ ᱵᱟᱝᱟ᱾ ᱵᱟᱵᱟ! ᱟᱨᱮ ᱥᱮᱨ ᱪᱟᱣᱞᱮ ᱫᱚ ᱡᱚᱢ ᱪᱟᱵᱟ ᱟᱠᱟᱫ ᱵᱟᱵᱟ! ᱵᱟᱵᱟ, ᱱᱚᱣᱟ ᱫᱚ ᱪᱮᱫ ᱠᱟᱛᱷᱟᱢ ᱞᱟᱹᱭᱟ ᱵᱟᱵᱟ? ᱱᱚᱣᱟ ᱫᱚ ᱪᱮᱫ ᱠᱟᱛᱷᱟᱢ ᱞᱟᱹᱭᱟ? ᱦᱳᱭ, ᱵᱟᱵᱟ᱾ ᱵᱟᱵᱟ, ᱟᱢ ᱫᱚ ᱵᱟᱢ ᱪᱤᱠᱟᱹ, ᱪᱚᱞᱚ, ᱪᱚᱞᱚ, ᱞᱚᱜᱚᱱ ᱦᱟᱥᱯᱟᱛᱟᱞ ᱛᱮᱧ ᱤᱫᱤ ᱢᱮᱭᱟ᱾ ᱵᱟᱝᱟ ᱵᱮᱴᱟ, ᱪᱮᱫ ᱦᱚᱸ ᱵᱟᱭ ᱞᱟᱹᱠᱛᱤᱭᱟ ᱵᱮᱴᱟ, ᱪᱮᱫ ᱦᱚᱸ ᱵᱟᱭ ᱞᱟᱹᱠᱛᱤᱭᱟ᱾ ᱵᱟᱵᱟ᱾ ᱟᱨ ᱛᱚᱵᱮ, ᱟᱨᱮ ᱟᱹᱰᱤ ᱜᱟᱱ ᱢᱟᱲᱟᱝ ᱛᱮ ᱟᱹᱰᱤ ᱜᱟᱱ ᱠᱟᱛᱷᱟᱧ ᱢᱮᱱ ᱟᱠᱟᱫ ᱢᱮᱭᱟ ᱵᱮᱴᱟ᱾ ᱢᱮᱱᱠᱷᱟᱱ ᱛᱮᱦᱮᱧ ᱢᱩᱪᱟᱹᱫ ᱫᱷᱟᱣ ᱞᱮᱠᱟᱛᱮ ᱤᱧᱟᱹᱜ ᱢᱤᱫᱴᱟᱝ ᱟᱸᱥ ᱠᱩᱠᱢᱩ ᱯᱩᱨᱟᱹᱣ ᱛᱤᱧᱟ ᱵᱮᱴᱟ᱾ ᱞᱟᱹᱭ ᱢᱮ ᱵᱟᱵᱟ, ᱞᱟᱹᱭ ᱢᱮ᱾ ᱟᱢᱟᱜ ᱪᱮᱫ ᱟᱸᱥ ᱠᱩᱠᱢᱩ? ᱡᱚᱛᱚ ᱟᱥᱟ ᱠᱩᱠᱢᱩᱧ ᱯᱩᱨᱟᱹᱣ ᱛᱟᱢᱟ ᱵᱟᱵᱟ᱾ ᱟᱢᱟᱜ ᱡᱚᱛᱚ ᱞᱮᱠᱟᱱ ᱠᱟᱛᱷᱟᱧ ᱢᱟᱱᱟᱣ ᱵᱟᱛᱟᱣᱟ ᱵᱟᱵᱟ᱾ ᱵᱮᱴᱟ, ᱮᱭ ᱛᱚᱵᱮ ᱠᱷᱟᱱ ᱠᱤᱢᱤᱱᱤ ᱚᱠᱟ ᱥᱮᱫ ᱮ ᱥᱮᱱ ᱮᱱᱟ? ᱟᱨᱮ ᱩᱱᱤ ᱱᱤᱛᱚᱜ ᱜᱮ ᱞᱚᱜᱚᱱ ᱟᱢ ᱩᱱᱤ ᱯᱟᱱᱛᱮ ᱧᱟᱢ ᱠᱟᱛᱮ ᱟᱹᱜᱩᱭᱮᱢ᱾ ᱵᱟᱵᱟ᱾ ᱟᱨ ᱢᱟᱹᱡᱷᱤ ᱵᱟᱵᱟ ᱡᱟᱦᱟᱸᱢ ᱚᱯᱚᱢᱟᱱ ᱟᱠᱟᱫᱮᱭᱟ, ᱟᱨ ᱩᱱᱤ ᱢᱟᱹᱡᱷᱤ ᱵᱟᱵᱟ ᱴᱷᱮᱱ ᱪᱟᱞᱟᱣ ᱠᱟᱛᱮ ᱟᱢ ᱟᱡᱟᱜ ᱡᱟᱸᱜᱟ ᱨᱮ ᱜᱚᱰ ᱡᱚᱦᱟᱨ ᱠᱟᱛᱮ ᱤᱠᱟᱹ ᱠᱚᱭ ᱡᱚᱝ ᱢᱮ ᱵᱮᱴᱟ, ᱤᱠᱟᱹ ᱠᱚᱭ ᱡᱚᱝ ᱢᱮ ᱵᱮᱴᱟ᱾ ᱦᱚᱸ ᱵᱟᱵᱟ, ᱦᱚᱸ᱾ ᱟᱢᱟᱜ ᱡᱚᱛᱚ ᱠᱟᱛᱷᱟ ᱤᱧ ᱢᱟᱱᱟᱣ ᱵᱟᱛᱟᱣᱟ ᱵᱟᱵᱟ᱾ ᱟᱢᱟᱜ ᱡᱚᱛᱚ ᱠᱟᱛᱷᱟ ᱤᱧ ᱢᱟᱱᱟᱣ ᱵᱟᱛᱟᱣᱟ᱾ ᱠᱤᱢᱤᱱ ᱤᱧ ᱨᱩᱣᱟᱹᱲ ᱟᱹᱜᱩᱭᱮᱭᱟ᱾ ᱢᱟᱹᱡᱷᱤ ᱵᱟᱵᱟ ᱴᱷᱮᱱ ᱡᱟᱸᱜᱟ ᱨᱮ ᱥᱟᱵ ᱠᱟᱛᱮ ᱤᱠᱟᱹᱧ ᱠᱚᱭ ᱡᱚᱝᱟ᱾ ᱵᱟᱵᱟ, ᱵᱟᱵᱟ, ᱵᱟᱵᱟ᱾ ᱵᱮᱴᱟ᱾ ᱵᱟᱵᱟ᱾ ᱟᱨᱮ, ᱜᱚᱴᱟ ᱫᱷᱟᱹᱨᱛᱤ ᱧᱩᱛᱟᱹᱛ ᱜᱮ ᱧᱮᱞᱮ ᱵᱮᱴᱟ᱾ ᱟᱨᱮ, ᱤᱧᱟᱹᱜ ᱡᱟᱸᱜᱟ ᱞᱟᱛᱟᱨ ᱨᱮ ᱚᱛ ᱦᱟᱥᱟ ᱥᱟᱦᱟ ᱠᱚ᱾ ᱵᱟᱵᱟ᱾ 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 ᱵᱟᱵᱟ, ᱟᱢᱟᱜ ᱜᱚᱡ ᱦᱚᱲᱢᱚ ᱡᱚᱴᱮᱫ ᱠᱟᱛᱮ ᱤᱧ ᱠᱤᱨᱟᱹᱧ ᱦᱟᱛᱟᱣ ᱢᱮᱭᱟ ᱵᱟᱵᱟ᱾ ᱟᱢᱟᱜ ᱡᱚᱛᱚ ᱠᱟᱛᱷᱟ ᱤᱧᱤᱧ ᱢᱟᱱᱟᱣ ᱵᱟᱛᱟᱣᱟ ᱵᱟᱵᱟ᱾ ᱟᱢᱤᱡ ᱠᱤᱢᱤᱱ ᱢᱮ ᱡᱟᱦᱟᱸ ᱛᱤᱱ ᱥᱟᱺᱜᱤᱧ ᱜᱤᱧ ᱧᱤᱨ ᱟᱠᱟᱱ, ᱤᱧᱤᱧ ᱨᱩᱣᱟᱹᱲ ᱟᱹᱜᱩᱭᱮᱭᱟ ᱵᱟᱵᱟ᱾ ᱢᱟᱹᱡᱷᱤ ᱵᱟᱵᱟᱣᱟᱜ ᱡᱟᱸᱜᱟ ᱨᱮ ᱥᱟᱵ ᱠᱟᱛᱮ ᱤᱠᱟᱹᱧ ᱠᱚᱭ ᱡᱚᱝᱟ᱾ ᱤᱱᱟᱹ ᱛᱟᱭᱚᱢ ᱟᱢᱟᱜ ᱱᱚᱣᱟ ᱜᱚᱡ ᱦᱚᱲᱢᱚ ᱫᱚᱧ ᱜᱩᱛᱤ ᱜᱚᱸᱜᱟᱭᱟ ᱵᱟᱵᱟ᱾ ᱱᱤᱛᱚᱜ ᱫᱚ ᱟᱢᱟᱜ ᱱᱚᱣᱟ ᱜᱚᱡ ᱦᱚᱲᱢᱚ ᱯᱩᱸᱰ ᱞᱩᱜᱽᱲᱤ ᱛᱮ ᱫᱟᱯᱟᱞ ᱫᱚᱦᱚ ᱦᱚᱴᱚ ᱠᱟᱛᱮ ᱤᱧ ᱱᱤᱛᱚᱜ ᱜᱤᱧ ᱪᱟᱞᱟᱜᱼᱟ ᱵᱟᱵᱟ᱾ ᱟᱢᱤᱡ ᱠᱤᱢᱤᱱ ᱢᱮᱧ ᱨᱩᱣᱟᱹᱲ ᱟᱹᱜᱩᱭᱮᱭᱟ᱾ ᱢᱟᱹᱡᱷᱤ ᱵᱟᱵᱟ ᱴᱷᱮᱱ ᱤᱠᱟᱹᱧ ᱠᱚᱭ ᱡᱚᱝᱟ᱾ ᱤᱱᱟᱹ ᱛᱟᱭᱚᱢ ᱟᱛᱳ ᱢᱟᱹᱡᱷᱤ ᱢᱚᱬᱮ ᱟᱛᱮᱫ ᱜᱮ ᱤᱧᱟᱹᱜ ᱱᱚᱣᱟ ᱛᱟᱨᱮᱱ ᱪᱮᱛᱟᱱ ᱛᱮ ᱟᱢᱟᱜ ᱱᱚᱣᱟ ᱜᱚᱡ ᱦᱚᱲᱢᱚ ᱫᱚ ᱤᱫᱤᱭᱟᱹᱧ ᱚᱱᱟ ᱟᱵᱚᱣᱟᱜ ᱟᱦᱟᱨ ᱟᱲᱮ ᱢᱟᱲ ᱜᱷᱟᱹᱴᱤ ᱛᱮ᱾ ᱚᱸᱰᱮ ᱜᱮ ᱜᱩᱛᱤ ᱜᱚᱜᱟ ᱠᱟᱛᱮ ᱟᱢᱟᱜ ᱡᱟᱝ ᱵᱟᱦᱟ ᱫᱚ ᱤᱫᱤᱭᱟᱹᱧ ᱚᱱᱟ ᱛᱮᱞᱠᱩᱯᱤ ᱵᱟᱨᱱᱤ ᱜᱷᱟᱴ ᱛᱮ᱾ ᱚᱠᱟᱛᱮ ᱪᱟᱞᱟᱜᱼᱟ? ᱪᱮᱫ ᱮ ᱪᱤᱠᱟᱹᱭᱟ? ᱦᱚᱲᱢᱚ ᱠᱚ ᱨᱮᱸᱜᱮᱡ ᱛᱮ ᱵᱮᱥ ᱵᱟᱹᱧ ᱵᱩᱡᱷᱟᱹᱣᱮᱜᱼᱟ᱾ ᱱᱚᱝᱠᱟᱱ ᱚᱵᱚᱥᱛᱟ ᱨᱮ ᱫᱟᱫᱟ ᱴᱷᱮᱱᱤᱧ ᱪᱟᱞᱟᱜᱼᱟ? ᱵᱟᱝᱟ, ᱵᱟᱝᱟ, ᱱᱚᱝᱠᱟᱱ ᱚᱵᱚᱥᱛᱟ ᱨᱮ ᱫᱟᱫᱟ ᱴᱷᱮᱱ ᱫᱚ ᱵᱟᱹᱧ ᱨᱩᱣᱟᱹᱲ ᱪᱟᱞᱟᱜᱼᱟ᱾ ᱤᱧ ᱡᱩᱫᱤ ᱫᱟᱫᱟ ᱴᱷᱮᱱᱤᱧ ᱨᱩᱣᱟᱹᱲ ᱪᱟᱞᱟᱜᱼᱟ, ᱮᱱᱠᱷᱟᱱ ᱤᱧᱟᱹᱜ ᱫᱩᱠ ᱥᱮᱸᱜᱮᱞ ᱛᱮ ᱫᱟᱫᱟ ᱟᱨᱦᱚᱸᱭ ᱟᱛᱟᱨ ᱛᱚᱨᱚᱡᱚᱜᱼᱟ᱾ ᱚᱱᱟ ᱠᱷᱚᱱ ᱵᱚᱨᱚᱝ ᱵᱮᱥᱚᱜᱼᱟ ᱫᱤᱥᱚᱢ ᱫᱤᱥᱚᱢ